ᱡᱚᱦᱟᱨ᱾ 14 ᱮᱯᱨᱤᱞ ᱵᱷᱟᱨᱚᱛ ᱨᱮᱭᱟᱜ ᱱᱟᱜᱟᱢ ᱨᱮ ᱢᱤᱫ ᱫᱤᱥᱟᱹ ᱫᱚᱦᱚ ᱞᱮᱠᱟᱱᱟᱜ ᱢᱟᱹᱦᱤᱛ᱾ ᱱᱚᱣᱟ ᱢᱟᱹᱦᱤᱛ ᱨᱮᱜᱮ ᱵᱷᱟᱨᱚᱛ ᱫᱤᱥᱚᱢ ᱨᱮᱭ ᱩᱯᱮᱞ ᱞᱮᱱᱟ ᱰᱚᱠᱴᱚᱨ ᱵᱤ ᱟᱨ ᱟᱢᱵᱮᱫᱠᱚᱨ, ᱡᱟᱦᱟᱸᱭ ᱫᱚ ᱟᱡᱟᱜ ᱟᱹᱠᱤᱞ ᱜᱮᱭᱟᱱ ᱵᱮᱣᱦᱟᱨ ᱠᱟᱛᱮ ᱵᱷᱟᱨᱚᱛ ᱨᱮᱭᱟᱜ ᱥᱚᱝᱵᱤᱫᱷᱟᱱᱮ ᱚᱞ ᱞᱮᱫᱟᱭ, ᱡᱟᱦᱟᱸ ᱥᱚᱝᱵᱤᱫᱷᱟᱱ ᱛᱟᱞᱟᱛᱮ ᱛᱟᱢᱟᱢ ᱵᱷᱟᱨᱚᱛ ᱨᱮᱱ ᱦᱚᱲ ᱠᱚ ᱞᱟᱦᱟᱱᱛᱤ ᱨᱮᱱᱟᱜ ᱰᱟᱦᱟᱨ ᱠᱚ ᱧᱮᱞ ᱧᱟᱢᱮᱫ ᱠᱟᱱᱟ᱾ ᱛᱮᱦᱮᱧ ᱰᱚᱠᱴᱚᱨ ᱵᱤ ᱟᱨ ᱟᱢᱵᱮᱫᱠᱚᱨᱟᱜ ᱮᱱᱮᱢ ᱵᱟᱵᱚᱫ ᱛᱮᱜᱮ ᱛᱮᱦᱮᱧ ᱤᱧ ᱜᱟᱞᱢᱟᱨᱟᱣᱟ᱾ ᱰᱚᱠᱴᱚᱨ ᱵᱤ ᱟᱨ ᱟᱢᱵᱮᱫᱠᱚᱨ ᱡᱮ ᱮᱠᱮᱱ ᱵᱷᱟᱨᱚᱛ ᱨᱮᱭᱟᱜ ᱥᱚᱝᱵᱤᱫᱷᱟᱱᱮ ᱚᱞ ᱟᱠᱟᱫᱟᱭ, ᱚᱱᱠᱟ ᱫᱚ ᱵᱟᱝ᱾ ᱰᱚᱠᱴᱚᱨ ᱵᱤ ᱟᱨ ᱟᱢᱵᱮᱫᱠᱚᱨ ᱡᱮ ᱮᱠᱮᱱ ᱥᱚᱝᱵᱤᱫᱷᱟᱱ ᱨᱮᱱ ᱡᱚᱱᱚᱠ ᱜᱮᱭ ᱛᱟᱦᱮᱸ ᱠᱟᱱᱟ, ᱱᱚᱝᱠᱟ ᱫᱚ ᱵᱟᱝ᱾ ᱵᱷᱟᱨᱚᱛ ᱫᱤᱥᱚᱢ ᱨᱮᱱ ᱠᱳᱴᱤ ᱠᱳᱴᱤ ᱦᱚᱲᱟᱜ ᱢᱚᱱᱮ ᱨᱮᱭᱟᱜ ᱟᱥᱟ ᱵᱷᱚᱨᱥᱟᱭ ᱛᱟᱦᱮᱸ ᱠᱟᱱᱟ ᱰᱚᱠᱴᱚᱨ ᱵᱤ ᱟᱨ ᱟᱢᱵᱮᱫᱠᱚᱨ᱾ ᱩᱱᱤᱭᱟᱜ ᱡᱤᱭᱚᱱ ᱟᱹᱰᱤ ᱦᱟᱦᱟᱲᱟᱜ ᱜᱮᱭᱟ᱾ ᱪᱚᱞᱚ ᱯᱳᱭᱞᱳ ᱛᱮ ᱩᱱᱤᱭᱟᱜ ᱡᱤᱭᱚᱱ ᱨᱮᱭᱟᱜ ᱠᱟᱹᱦᱱᱤ ᱵᱚᱱ ᱵᱟᱰᱟᱭ ᱞᱮᱜᱮ, ᱚᱱᱟ ᱛᱟᱭᱚᱢ ᱵᱚᱱ ᱵᱟᱰᱟᱭᱟ ᱪᱮᱫ ᱫᱤᱥᱟᱹ ᱠᱟᱛᱮ ᱩᱱᱤ ᱱᱚᱝᱠᱟᱱᱟᱜ ᱢᱤᱫᱴᱮᱱ ᱥᱚᱝᱵᱤᱫᱷᱟᱱᱮ ᱚᱞ ᱞᱮᱫᱟᱭ, ᱥᱮ ᱥᱚᱝᱵᱤᱫᱷᱟᱱ ᱨᱮ ᱟᱹᱫᱤᱵᱟᱹᱥᱤ, ᱫᱚᱞᱤᱛ ᱱᱩᱠᱩ ᱠᱚᱣᱟᱜ ᱦᱚᱠ ᱟᱹᱭᱫᱟᱹᱨ ᱫᱚᱦᱚ ᱞᱟᱹᱜᱤᱫ ᱪᱮᱫ ᱪᱮᱫ ᱚᱸᱰᱮ ᱠᱟᱛᱷᱟᱭ ᱫᱚᱦᱚ᱾ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱚᱞ ᱨᱮ ᱰᱚᱠᱴᱚᱨ ᱵᱤ ᱟᱨ ᱟᱢᱵᱮᱫᱠᱚᱨᱟᱜ ᱮᱱᱮᱢ ᱟᱹᱰᱤ ᱜᱮ ᱢᱮᱱᱟᱜ ᱟᱠᱟᱫ ᱛᱟᱭᱟ᱾ ᱛᱮᱦᱮᱧ ᱚᱱᱟ ᱠᱚ ᱵᱟᱵᱚᱫ ᱛᱮᱜᱮ ᱵᱚᱱ ᱜᱟᱞᱢᱟᱨᱟᱣᱟ᱾ ᱯᱳᱭᱞᱳ ᱨᱮ ᱩᱱᱤᱭᱟᱜ ᱡᱤᱭᱚᱱ ᱨᱮᱱᱟᱜ ᱠᱟᱛᱷᱟ ᱵᱚᱱ ᱵᱟᱰᱟᱭ ᱞᱮᱜᱮ᱾ ᱰᱚᱠᱴᱚᱨ ᱵᱤ ᱟᱨ ᱟᱢᱵᱮᱫᱠᱚᱨᱟᱜ ᱡᱟᱱᱟᱢ ᱫᱚ ᱦᱩᱭ ᱞᱮᱱᱟ 1871 ᱥᱟᱹᱦᱤᱛ ᱨᱮᱭᱟᱜ 14 ᱮᱯᱨᱤᱞ ᱨᱮ᱾ ᱱᱤᱛᱚᱜ ᱦᱚᱸ ᱢᱚᱫᱽᱫᱷᱚ ᱯᱨᱚᱫᱮᱥ ᱨᱮᱱᱟᱜ ᱢᱚᱦᱩ ᱨᱮ ᱢᱤᱫᱴᱮᱱ ᱢᱚᱦᱚᱨ ᱜᱷᱟᱨᱚᱸᱡᱽ ᱨᱮᱭ ᱡᱟᱱᱟᱢ ᱞᱮᱱᱟ᱾ ᱟᱨ ᱩᱱᱤ ᱫᱚ ᱟᱭᱳᱼᱵᱟᱵᱟ ᱨᱮᱱ 14 ᱟᱹᱱᱤᱡ ᱜᱤᱫᱽᱨᱟᱹᱭ ᱛᱟᱦᱮᱸ ᱠᱟᱱᱟ᱾ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱜᱮ ᱥᱮᱪᱮᱫ ᱟᱱ ᱦᱚᱲ ᱠᱚ ᱢᱮᱱᱟᱜ ᱠᱚᱣᱟ, ᱩᱱᱠᱩ ᱢᱩᱫᱽᱨᱮ ᱡᱷᱚᱛᱚ ᱠᱷᱚᱱᱟᱜ ᱥᱚᱨᱮᱥ ᱩᱛᱟᱹᱨ ᱥᱮ ᱡᱷᱚᱛᱚ ᱠᱷᱚᱱᱟᱜ ᱥᱮᱪᱮᱫ ᱩᱛᱟᱹᱨ ᱦᱚᱲ ᱫᱚᱭ ᱦᱩᱭᱩᱜ ᱠᱟᱱᱟ ᱰᱚᱠᱴᱚᱨ ᱵᱤ ᱟᱨ ᱟᱢᱵᱮᱫᱠᱚᱨ᱾ ᱩᱱᱤ ᱫᱤᱥᱚᱢ ᱟᱨ ᱫᱤᱥᱚᱢ ᱵᱟᱦᱨᱮ ᱠᱷᱚᱱᱟᱜ ᱟᱭᱢᱟ ᱜᱟᱱ ᱥᱮᱪᱮᱫ ᱮ ᱟᱨᱡᱟᱣ ᱞᱮᱫᱟᱭ᱾ ᱥᱮᱪᱮᱫ ᱡᱤᱭᱚᱱ ᱨᱮ ᱰᱚᱠᱴᱚᱨ ᱵᱤ ᱟᱨ ᱟᱢᱵᱮᱫᱠᱚᱨ ᱫᱚ ᱢᱩᱢᱵᱟᱭ ᱨᱮᱱᱟᱜ ᱮᱞᱯᱷᱤᱱᱥᱴᱳᱱ ᱠᱚᱞᱮᱡᱽ ᱠᱷᱚᱱ ᱥᱱᱟᱛᱚᱠ ᱥᱮ ᱜᱨᱮᱡᱩᱭᱮᱥᱚᱱ ᱮ ᱠᱚᱨᱟᱣ ᱞᱮᱫᱟᱭ᱾ ᱚᱱᱟ ᱯᱚᱨᱮ ᱵᱤᱫᱮᱥ ᱨᱮ ᱪᱟᱞᱟᱣ ᱞᱮᱱᱟᱭ᱾ ᱵᱤᱫᱮᱥ ᱨᱮ ᱵᱚᱨᱳᱫᱟ ᱨᱮᱱ ᱢᱚᱦᱟᱨᱟᱡᱟ ᱜᱚᱲᱚᱛᱮ ᱩᱱᱤ ᱫᱚ ᱵᱤᱫᱮᱥ ᱨᱮ ᱥᱮᱱ ᱠᱟᱛᱮ ᱠᱚᱞᱚᱢᱵᱤᱭᱟ ᱡᱮᱜᱮᱛ ᱵᱤᱨᱫᱟᱹᱜᱟᱲ ᱠᱷᱚᱱ ᱚᱨᱛᱷᱚᱱᱤᱛᱤ, ᱢᱮᱱᱢᱮ ᱠᱟᱹᱣᱰᱤ ᱟᱹᱨᱤ ᱛᱮ ᱮᱢ ᱮᱭ ᱠᱚᱨᱟᱣ ᱞᱮᱫᱟ᱾ ᱚᱱᱟ ᱛᱟᱭᱚᱢ ᱞᱚᱱᱰᱚᱱ ᱨᱮᱱᱟᱜ ᱰᱟᱠᱥᱟᱹᱨᱤᱭᱟᱹ ᱜᱨᱮᱡ ᱤᱱ ᱠᱷᱚᱱ ᱵᱮᱨᱤᱥᱴᱟᱨ ᱮ ᱦᱩᱭ ᱞᱮᱱᱟᱭ ᱟᱨ ᱞᱚᱱᱰᱚᱱ ᱥᱠᱩᱞ ᱚᱯᱷ ᱤᱠᱳᱱᱚᱢᱤᱠᱥ ᱠᱷᱚᱱ ᱩᱱᱤ ᱫᱚ ᱰᱤᱮᱥᱥᱤ ᱰᱤᱜᱽᱨᱤ ᱦᱚᱸᱭ ᱟᱨᱡᱟᱣ ᱞᱮᱫᱟ᱾ ᱢᱤᱫ ᱞᱟᱛᱟᱨ ᱜᱷᱟᱨᱚᱸᱡᱽ ᱨᱮ ᱡᱟᱱᱟᱢ ᱠᱷᱟᱹᱛᱤᱨ ᱰᱚᱠᱴᱚᱨ ᱵᱤ ᱟᱨ ᱟᱢᱵᱮᱫᱠᱚᱨ ᱡᱟᱦᱟᱸ ᱚᱠᱛᱚ ᱨᱮ ᱥᱠᱩᱞ ᱨᱮ ᱯᱟᱲᱦᱟᱜ ᱠᱟᱱ ᱛᱟᱦᱮᱸ ᱠᱟᱱᱟ, ᱚᱱᱟ ᱚᱠᱛᱚ ᱨᱮ ᱥᱠᱩᱞ ᱨᱮ ᱚᱸᱰᱮ ᱵᱷᱟᱜᱮ ᱴᱷᱤᱠ ᱫᱩᱲᱩᱵ ᱵᱟᱝ ᱠᱚ ᱫᱩᱲᱩᱵ ᱦᱚᱪᱚᱣᱟᱭ ᱠᱟᱱ ᱛᱟᱦᱮᱱᱟ, ᱡᱟᱦᱟᱱ ᱠᱚᱞ ᱠᱷᱚᱱᱟᱜ ᱫᱟᱜ ᱮ ᱧᱩᱭᱟᱭ, ᱚᱱᱟ ᱵᱟᱝ ᱠᱚ ᱧᱩ ᱦᱚᱪᱚᱣᱟᱭ ᱠᱟᱱ ᱛᱟᱦᱮᱱᱟ᱾ ᱛᱚ ᱱᱚᱝᱠᱟ ᱞᱮᱠᱟ ᱠᱟᱛᱮ ᱩᱱᱤᱭᱟᱜ ᱡᱤᱭᱚᱱ ᱨᱮ ᱟᱹᱰᱤᱜᱟᱱ ᱟᱱᱟᱴ ᱮᱴᱠᱮᱴᱚᱬᱮ ᱛᱟᱞᱟᱛᱮ ᱥᱠᱩᱞ ᱨᱮᱱᱟᱜ ᱡᱟᱦᱟᱸ ᱚᱞᱚᱜ ᱯᱟᱲᱦᱟᱣ, ᱚᱱᱟᱭ ᱯᱩᱨᱟᱹᱣ ᱠᱟᱫᱟ᱾ ᱚᱱᱟ ᱯᱚᱨᱮ ᱵᱤᱫᱮᱥ ᱨᱮᱭ ᱪᱟᱞᱟᱣ ᱠᱟᱱᱟ ᱚᱞᱚᱜ ᱯᱟᱲᱦᱟᱣ ᱞᱟᱹᱜᱤᱫ, ᱟᱨ ᱵᱤᱫᱮᱥ ᱠᱷᱚᱱ ᱦᱚᱸ ᱞᱟᱹᱴᱩ ᱞᱟᱹᱴᱩ ᱰᱤᱜᱽᱨᱤ ᱟᱨᱡᱟᱣ ᱠᱟᱛᱮ ᱦᱮᱡ ᱟᱠᱟᱱᱟᱭ᱾ ᱚᱱᱟ ᱯᱚᱨᱮ ᱱᱚᱜᱼᱚᱭ ᱡᱮ ᱡᱟᱦᱟᱸ ᱞᱮᱠᱟ ᱟᱡ ᱚᱞᱚᱜ ᱯᱟᱲᱦᱟᱣ ᱥᱮᱬᱟ ᱚᱠᱛᱚ ᱡᱟᱦᱟᱸ ᱛᱤᱱᱟᱹᱜ ᱦᱟᱨᱠᱮᱛ ᱥᱟᱥᱮᱛ ᱥᱟᱦᱟᱣ ᱦᱩᱭ ᱠᱟᱱ ᱛᱟᱭᱟ, ᱥᱮ ᱟᱡ ᱮ ᱧᱮᱞ ᱟᱠᱟᱫᱟ ᱡᱮ ᱫᱚᱞᱤᱛ ᱠᱚ ᱥᱮ ᱫᱚᱞᱤᱛ ᱠᱚ ᱵᱟᱵᱚᱫ ᱛᱮ ᱡᱟᱦᱟᱸ ᱞᱮᱠᱟ ᱢᱤᱫᱴᱮᱱ ᱚᱥᱯᱨᱤᱥᱥᱚᱛᱟ ᱢᱮᱱᱟᱜᱼᱟ, ᱥᱮ ᱡᱚᱴᱮᱫ ᱩᱱᱠᱩ ᱚᱠᱚᱭ ᱦᱚᱸ ᱵᱟᱝ ᱠᱚ ᱡᱚᱴᱮᱫ ᱠᱚᱣᱟ, ᱥᱮ ᱫᱚᱞᱤᱛ ᱡᱩᱫᱤ ᱡᱟᱦᱟᱱᱟᱜ ᱠᱚ ᱡᱚᱴᱮᱫᱟᱜᱼᱟ, ᱚᱱᱟ ᱫᱚ ᱟᱫᱚ ᱠᱚ ᱜᱤᱰᱤ ᱠᱟᱜᱼᱟ, ᱟᱹᱨᱩᱵ ᱥᱟᱯᱷᱟᱭᱟᱠᱚ᱾ ᱛᱚ ᱱᱚᱝᱠᱟ ᱞᱮᱠᱟᱱᱟᱜ ᱱᱚᱜᱼᱚᱭ ᱡᱮ ᱢᱤᱫᱴᱮᱱ ᱵᱷᱮᱯᱮᱜᱮᱫ ᱢᱟᱹᱱᱢᱤ ᱛᱟᱞᱟᱨᱮ ᱢᱮᱱᱟᱜ ᱟᱠᱟᱫᱟ, ᱱᱚᱣᱟ ᱠᱚ ᱪᱟᱵᱟ ᱞᱟᱹᱜᱤᱫ ᱛᱮ ᱟᱹᱰᱤ ᱜᱟᱱᱮ ᱞᱟᱹᱲᱦᱟᱹᱭ ᱠᱟᱫᱟᱭ᱾ ᱟᱨ ᱚᱱᱟ ᱞᱮᱠᱟᱛᱮ ᱩᱱᱤᱭᱟᱜ ᱡᱟᱦᱟᱸ ᱥᱟᱢᱟᱡᱤᱠ ᱡᱟᱦᱟᱸ ᱟᱸᱫᱳᱲ, ᱚᱱᱟ ᱥᱟᱶ ᱥᱟᱶᱛᱮ ᱨᱟᱡᱽᱟᱹᱨᱤ ᱟᱸᱫᱳᱲ ᱦᱚᱸᱭ ᱮᱦᱚᱵ ᱞᱮᱫᱟ᱾ ᱡᱮᱞᱮᱠᱟ ᱢᱚᱦᱟᱴ ᱥᱚᱛᱛᱟᱜᱨᱚᱦᱚ, ᱱᱚᱣᱟ ᱫᱚ 1927 ᱥᱟᱞ ᱨᱮ ᱦᱩᱭ ᱞᱮᱱᱟ᱾ ᱟᱨ ᱱᱚᱣᱟ ᱫᱚ ᱦᱩᱭᱩᱜ ᱠᱟᱱᱟ ᱡᱮ ᱫᱚᱞᱤᱛ ᱠᱚ, ᱢᱮᱱᱢᱮ ᱡᱟᱦᱟᱸᱭ ᱞᱟᱛᱟᱨ ᱡᱟᱹᱛᱤ ᱨᱮᱱ ᱡᱟᱦᱟᱸᱭ ᱦᱚᱲ ᱠᱚ ᱠᱟᱱᱟ ᱠᱚ, ᱦᱤᱱᱫᱩ ᱨᱮᱱ ᱜᱮ ᱡᱟᱦᱟᱸᱭ ᱢᱤᱫᱴᱮᱱ ᱞᱟᱛᱟᱨ ᱡᱟᱹᱛᱤ ᱨᱮᱱ ᱦᱚᱲ ᱠᱚ ᱠᱟᱱᱟ ᱠᱚ, ᱛᱚ ᱩᱱᱠᱩ ᱠᱚ ᱡᱟᱦᱟᱸ ᱢᱤᱫᱴᱮᱱ ᱥᱟᱢᱮᱞᱟᱭ, ᱡᱟᱦᱟᱸ ᱢᱤᱫᱴᱮᱱ ᱜᱟᱹᱰᱭᱟᱹ ᱥᱮ ᱯᱩᱠᱷᱨᱤ ᱠᱷᱚᱱ ᱥᱮ ᱡᱟᱦᱟᱱ ᱰᱟᱹᱰᱤ ᱠᱷᱚᱱ, ᱠᱩᱧ ᱠᱷᱚᱱ ᱫᱟᱜ ᱧᱩ ᱨᱮᱭᱟᱜ ᱡᱟᱦᱟᱸ ᱦᱚᱠ ᱟᱹᱭᱫᱟᱹᱨ, ᱚᱱᱟ ᱵᱟᱝ ᱛᱟᱦᱮᱸ ᱠᱟᱱ ᱛᱟᱠᱚᱣᱟ᱾ ᱚᱱᱟᱛᱮ ᱚᱱᱟ ᱦᱚᱠ ᱟᱹᱭᱫᱟᱹᱨ ᱧᱟᱢ ᱞᱟᱹᱜᱤᱫ ᱛᱮ ᱩᱱᱤ ᱢᱚᱦᱟᱴ ᱥᱚᱛᱛᱟᱜᱨᱚᱦᱚ 1927 ᱥᱟᱞ ᱨᱮ ᱠᱚᱨᱟᱣ ᱞᱮᱫᱟᱭ᱾ ᱟᱨ ᱱᱚᱝᱠᱟ ᱞᱮᱠᱟ ᱠᱟᱛᱮ ᱱᱚᱜᱼᱚᱭ ᱡᱮ ᱢᱤᱫᱴᱟᱝ ᱠᱩᱧ ᱠᱷᱚᱱ ᱥᱟᱱᱟᱢ ᱦᱚᱲ ᱫᱟᱜ ᱠᱚ ᱧᱩ ᱫᱟᱲᱮᱭᱟᱜᱼᱟ, ᱦᱚᱸᱜᱼᱚᱱᱟ ᱦᱚᱠ ᱟᱹᱭᱫᱟᱹᱨ ᱩᱱᱤ ᱟᱨᱡᱟᱣ ᱞᱮᱫᱟᱭ᱾ ᱚᱱᱟ ᱯᱚᱨᱮ ᱱᱚᱜᱼᱚᱭ ᱡᱮ ᱡᱟᱦᱟᱸ ᱦᱤᱱᱫᱩ ᱫᱷᱚᱨᱚᱢ ᱨᱮᱱᱟᱜ ᱡᱟᱦᱟᱸ ᱢᱚᱱᱩᱥᱢᱨᱤᱛᱤ ᱢᱮᱱᱟᱜᱼᱟ, ᱱᱚᱣᱟ ᱢᱚᱱᱩᱥᱢᱨᱤᱛᱤ ᱨᱮ ᱢᱚᱱᱩᱣᱟᱜ ᱵᱤᱫᱷᱟᱱ ᱚᱸᱰᱮ ᱚᱞ ᱢᱮᱱᱟᱜ ᱟᱠᱟᱫᱟ᱾ ᱟᱨ ᱚᱱᱟ ᱢᱚᱱᱩᱣᱟᱜ ᱵᱤᱫᱷᱟᱱ ᱞᱮᱠᱟ ᱛᱮᱜᱮ ᱢᱟᱹᱱᱢᱤ ᱛᱟᱞᱟᱨᱮ ᱱᱚᱝᱠᱟᱱᱟᱜ ᱵᱷᱮᱯᱮᱜᱮᱫ ᱢᱮᱱᱟᱜᱼᱟ᱾ ᱟᱨ ᱱᱚᱣᱟ ᱵᱷᱮᱯᱮᱜᱮᱫ ᱥᱟᱦᱟ ᱞᱟᱹᱜᱤᱫ ᱛᱮᱜᱮ ᱩᱱᱤ ᱟᱹᱰᱤ ᱠᱩᱨᱩᱢᱩᱴᱩ ᱞᱮᱫᱟ᱾ ᱟᱨ ᱱᱚᱜᱼᱚᱭ ᱡᱮ ᱢᱚᱱᱩᱥᱢᱨᱤᱛᱤ ᱡᱟᱦᱟᱸ ᱯᱩᱛᱷᱤ ᱠᱟᱱᱟ, ᱱᱚᱣᱟ ᱨᱟᱯᱟᱜ ᱨᱚᱸᱜᱚ ᱠᱟᱛᱮ ᱢᱤᱫᱴᱮᱱ ᱥᱴᱨᱚᱝ ᱢᱮᱥᱮᱡᱽ ᱮ ᱮᱢ ᱞᱮᱫᱟᱭ ᱡᱮ ᱱᱚᱝᱠᱟ ᱢᱟᱹᱱᱢᱤ ᱛᱟᱞᱟᱨᱮ ᱵᱷᱮᱯᱮᱜᱮᱫ ᱛᱟᱦᱮᱱ ᱫᱚ ᱵᱟᱝ ᱴᱷᱤᱠᱟ, ᱱᱚᱣᱟ ᱫᱚ ᱪᱟᱵᱟ ᱞᱟᱹᱠᱛᱤ ᱠᱟᱱᱟ᱾ ᱮᱠᱮᱱ ᱤᱱᱟᱹ ᱥᱩᱢᱩᱝ ᱫᱚ ᱵᱟᱝ, ᱡᱟᱦᱟᱸ ᱚᱠᱛᱚ ᱨᱮ ᱱᱚᱰᱮ ᱵᱨᱤᱴᱤᱥᱟᱜ ᱥᱟᱥᱚᱱ ᱛᱟᱦᱮᱸ ᱠᱟᱱᱟ, ᱱᱚᱰᱮ ᱵᱷᱳᱴ ᱮᱢ ᱨᱮᱱᱟᱜ ᱵᱮᱵᱚᱥᱛᱷᱟ ᱛᱟᱦᱮᱸ ᱠᱟᱱᱟ, ᱩᱱ ᱵᱨᱤᱴᱤᱥ ᱴᱷᱮᱱ ᱠᱷᱚᱱ, ᱡᱮᱦᱮᱛᱩ ᱵᱨᱤᱴᱤᱥ ᱜᱮ ᱵᱷᱟᱨᱚᱛ ᱠᱚ ᱥᱟᱥᱚᱱᱮᱫ ᱛᱟᱦᱮᱱᱟ, ᱩᱱᱠᱩ ᱴᱷᱮᱱ ᱠᱷᱚᱱ ᱞᱚᱱᱰᱚᱱ ᱨᱮ ᱢᱤᱫᱴᱮᱱ ᱜᱳᱞ ᱴᱮᱵᱤᱞ ᱵᱳᱭᱴᱷᱚᱠ ᱛᱟᱞᱟᱛᱮ ᱚᱸᱰᱮ ᱡᱟᱦᱟᱸᱭ ᱱᱚᱰᱮ ᱟᱹᱫᱤᱵᱟᱹᱥᱤ ᱠᱚ ᱢᱮᱱᱟᱜ ᱠᱚᱣᱟ, ᱫᱚᱞᱤᱛ ᱠᱚ ᱢᱮᱱᱟᱜ ᱠᱚᱣᱟ, ᱡᱟᱦᱟᱸᱭ ᱞᱟᱛᱟᱨ ᱨᱮᱱ ᱡᱟᱦᱟᱸᱭ ᱦᱚᱲ ᱢᱮᱱᱟᱜ ᱠᱚᱣᱟ, ᱛᱟᱭᱚᱢ ᱟᱠᱟᱱ ᱡᱟᱹᱛ ᱠᱚ ᱢᱮᱱᱟᱜ ᱠᱚᱣᱟ, ᱱᱩᱠᱩ ᱡᱟᱛᱮ ᱵᱷᱮᱜᱟᱨ ᱛᱮ ᱟᱠᱚ ᱢᱤᱫᱴᱮᱱ ᱵᱷᱳᱴ ᱠᱚ ᱮᱢ ᱫᱟᱲᱮᱭᱟᱜ ᱢᱟ, ᱵᱷᱮᱜᱟᱨ ᱢᱤᱫᱴᱮᱱ ᱱᱤᱨᱵᱟᱪᱚᱠ ᱢᱚᱱᱰᱚᱞᱤ ᱛᱟᱦᱮᱱ ᱛᱟᱠᱚ ᱢᱟ, ᱚᱱᱟ ᱞᱟᱹᱜᱤᱫ ᱛᱮ ᱚᱸᱰᱮᱭ ᱫᱟᱹᱵᱤ ᱞᱮᱫᱟ᱾ ᱢᱮᱱᱠᱷᱟᱱ ᱱᱚᱣᱟ ᱡᱟᱦᱟᱸ ᱵᱷᱮᱜᱟᱨ ᱛᱮ ᱟᱹᱫᱤᱵᱟᱹᱥᱤ ᱠᱚ ᱵᱷᱳᱴ ᱠᱚ ᱮᱢ ᱫᱟᱲᱮᱭᱟᱜ ᱢᱟ ᱥᱮ ᱟᱠᱚᱨᱮᱱ ᱦᱚᱸ ᱨᱤᱯᱨᱮᱡᱮᱱᱴᱮᱴᱤᱵᱷ ᱠᱚ ᱛᱟᱦᱮᱱ ᱢᱟ, ᱚᱱᱟ ᱨᱮᱱᱟᱜ ᱡᱟᱦᱟᱸ ᱟᱸᱫᱳᱲ ᱰᱚᱠᱴᱚᱨ ᱵᱤ ᱟᱨ ᱟᱢᱵᱮᱫᱠᱚᱨᱮ ᱠᱚᱨᱟᱣ ᱞᱮᱫᱟᱭ, ᱚᱱᱟ ᱵᱤᱨᱩᱫᱽ ᱨᱮ ᱢᱚᱦᱟᱛᱢᱟ ᱜᱟᱱᱫᱷᱤ ᱟᱢᱚᱨᱚᱱ ᱚᱱᱥᱚᱱ ᱮ ᱮᱦᱚᱵ ᱠᱮᱫᱟᱭ᱾ ᱢᱚᱦᱟᱛᱢᱟ ᱜᱟᱱᱫᱷᱤᱭᱟᱜ ᱢᱮᱱ ᱡᱮ ᱱᱚᱝᱠᱟᱱ ᱵᱮᱵᱚᱥᱛᱷᱟ ᱫᱚ ᱵᱷᱟᱨᱚᱛ ᱨᱮ ᱛᱟᱦᱮᱱ ᱩᱪᱤᱛ ᱵᱟᱝ ᱠᱟᱱᱟ᱾ ᱟᱨ ᱢᱩᱪᱟᱹᱫ ᱨᱮ ᱡᱚᱠᱷᱚᱱ ᱢᱚᱦᱟᱛᱢᱟ ᱜᱟᱱᱫᱷᱤᱭᱟᱜ ᱦᱚᱲᱢᱚ ᱟᱹᱰᱤ ᱜᱮ ᱵᱟᱹᱲᱤᱡ ᱮᱱ ᱛᱟᱭᱟ, ᱩᱱ ᱰᱚᱠᱴᱚᱨ ᱵᱤ ᱟᱨ ᱟᱢᱵᱮᱫᱠᱚᱨ ᱢᱟᱱᱟᱣ ᱠᱮᱫᱟᱭ᱾ ᱟᱨ ᱡᱟᱦᱟᱸ ᱟᱭᱟᱜ ᱫᱟᱹᱵᱤ ᱛᱟᱦᱮᱸ ᱠᱟᱱ ᱛᱟᱭᱟ ᱡᱮ ᱟᱹᱫᱤᱵᱟᱹᱥᱤ ᱥᱮ ᱱᱩᱠᱩ ᱛᱚᱯᱚᱥᱤᱞᱤ, ᱢᱟᱱᱮ SC ᱟᱨ ST ᱠᱚ ᱞᱟᱹᱜᱤᱫ ᱡᱟᱦᱟᱸ ᱢᱤᱫᱴᱮᱱ ᱵᱷᱮᱜᱟᱨ ᱛᱮ ᱵᱷᱳᱴ ᱮᱢ, ᱵᱷᱮᱜᱟᱨ ᱛᱮ ᱢᱤᱫᱴᱮᱱ ᱢᱟᱱᱮ ᱥᱟᱝᱥᱚᱫ ᱵᱮᱱᱟᱣ ᱨᱮᱱᱟᱜ ᱡᱟᱦᱟᱸ ᱢᱤᱫᱴᱮᱱ ᱯᱟᱱᱛᱷᱟ ᱟᱡ ᱮ ᱪᱟᱹᱞᱩᱭᱟᱭ ᱢᱮᱱᱛᱮ, ᱵᱷᱮᱜᱟᱨ ᱛᱮ ᱵᱷᱳᱴ ᱮᱢ ᱨᱮᱱᱟᱜ ᱡᱟᱦᱟᱸ ᱥᱤᱥᱴᱮᱢ ᱟᱡ ᱮ ᱪᱟᱹᱞᱩᱭᱟ ᱢᱮᱱᱛᱮ, ᱚᱱᱟ ᱠᱷᱚᱱᱟᱜ ᱫᱚ ᱩᱱᱤ ᱥᱟᱦᱟ ᱦᱮᱡ ᱮᱱᱟᱭ᱾ ᱟᱨ 1932 ᱥᱟᱞ ᱨᱮ ᱯᱩᱱᱟ ᱯᱮᱠᱴ ᱛᱟᱞᱟᱛᱮ ᱢᱤᱫᱴᱮᱱ ᱪᱩᱠᱛᱤ ᱦᱩᱭᱱᱟ᱾ ᱟᱨ ᱚᱱᱟ ᱪᱩᱠᱛᱤ ᱞᱮᱠᱟᱛᱮ ᱱᱤᱛᱚᱜᱟᱜ ᱡᱟᱦᱟᱸ ᱱᱚᱣᱟ ᱡᱟᱦᱟᱸ ᱵᱤᱫᱷᱟᱱ ᱥᱚᱵᱷᱟ ᱥᱮ ᱞᱳᱠ ᱥᱚᱵᱷᱟ ᱵᱟᱪᱷᱱᱟᱣ ᱨᱮ ᱡᱟᱦᱟᱸ ᱨᱤᱡᱟᱨᱵᱷᱮᱥᱚᱱ ᱥᱤᱥᱴᱮᱢ ᱢᱮᱱᱟᱜ ᱟᱠᱟᱫᱟ, SC ST ᱞᱟᱹᱜᱤᱫ ᱡᱟᱦᱟᱸ ᱥᱤᱴ ᱢᱮᱱᱟᱜᱼᱟ, ᱦᱚᱸᱜᱼᱚᱱᱟ ᱮᱢᱚᱜ, ᱦᱚᱸᱜᱼᱚᱱᱟ ᱥᱤᱥᱴᱮᱢ ᱱᱚᱰᱮ ᱠᱚ ᱪᱟᱹᱞᱩ ᱠᱮᱫᱟ ᱱᱚᱣᱟ ᱯᱩᱱᱟ ᱯᱮᱠᱴ ᱛᱟᱞᱟᱛᱮ᱾ ᱢᱮᱱᱠᱷᱟᱱ ᱱᱚᱣᱟ ᱛᱟᱞᱟᱛᱮ ᱱᱤᱛᱚᱜ ᱪᱮᱫ ᱧᱮᱞᱚᱜ ᱠᱟᱱᱟ, ᱡᱟᱦᱟᱸ ᱛᱤᱱᱟᱹᱜ ᱜᱮ ᱱᱚᱣᱟ ᱨᱤᱡᱟᱨᱵᱷᱮᱥᱚᱱ ᱥᱤᱴ ᱠᱷᱚᱱ ᱱᱚᱰᱮ ᱡᱚᱱᱚᱯᱨᱚᱛᱤᱱᱤᱫᱷᱤ ᱠᱚ ᱵᱮᱱᱟᱜ ᱠᱟᱱᱟ, ᱱᱩᱠᱩ ᱫᱚ ᱚᱱᱟ ᱮᱞᱟᱠᱟ ᱨᱮᱱ ᱥᱟᱱᱟᱢ ᱠᱚᱣᱟᱜ ᱵᱷᱳᱴ ᱛᱮᱠᱚ ᱫᱟᱲᱮᱜ ᱠᱟᱱ ᱠᱷᱟᱹᱛᱤᱨ ᱛᱮ ᱱᱩᱠᱩ ᱫᱚ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱢᱤᱫᱴᱮᱱ ᱠᱟᱹᱢᱤ ᱨᱮᱭᱟᱜ ᱡᱟᱦᱟᱸ ᱫᱚᱨᱚᱫ ᱥᱮ ᱡᱚᱵᱟᱵᱫᱤᱦᱤ ᱮᱢ ᱨᱮᱭᱟᱜ ᱡᱟᱦᱟᱸ ᱛᱟᱦᱮᱸ ᱠᱟᱱᱟ, ᱚᱱᱟ ᱫᱚ ᱟᱹᱰᱤᱴᱟ ᱠᱚᱢ ᱟᱠᱟᱱᱟ᱾ ᱟᱨ ᱫᱚᱥᱟᱨ ᱞᱮᱠᱟᱛᱮ ᱱᱚᱰᱮ ᱨᱟᱡᱽᱟᱹᱨᱤ ᱫᱚᱞ ᱠᱚ ᱡᱟᱦᱟᱸᱭ ᱟᱠᱚ ᱠᱚ ᱠᱩᱥᱤᱭᱟᱠᱚᱣᱟ, ᱚᱱᱠᱟᱱ ᱦᱚᱲ ᱱᱚᱣᱟ ᱨᱤᱡᱟᱨᱵᱷ ᱥᱤᱴ ᱨᱮᱠᱚ ᱛᱤᱸᱜᱩᱭᱮᱫ ᱠᱚᱣᱟ ᱟᱨ ᱩᱱᱠᱩ ᱫᱚ ᱮᱠᱫᱚᱢ ᱛᱤᱨᱮᱱ ᱯᱩᱛᱲᱟᱹ ᱞᱮᱠᱟ ᱛᱮᱜᱮ ᱠᱚ ᱛᱟᱦᱮᱱ ᱠᱟᱱᱟ᱾ ᱟᱹᱫᱤᱵᱟᱹᱥᱤ ᱠᱚᱣᱟᱜ ᱡᱟᱦᱟᱸ ᱦᱚᱠ ᱟᱹᱭᱫᱟᱹᱨ, ᱚᱱᱟ ᱵᱟᱵᱚᱫ ᱛᱮ ᱱᱚᱣᱟ ᱞᱳᱠ ᱥᱚᱵᱷᱟ ᱥᱮ ᱵᱤᱫᱷᱟᱱ ᱥᱚᱵᱷᱟ ᱨᱮ ᱚᱱᱠᱟ ᱞᱮᱠᱟ ᱠᱟᱛᱷᱟ ᱵᱟᱝ ᱠᱚ ᱨᱟᱠᱟᱵ ᱮᱫᱟ᱾ ᱢᱮᱱᱠᱷᱟᱱ ᱟᱢᱵᱮᱫᱠᱚᱨᱟᱜ ᱡᱟᱦᱟᱸ ᱠᱩᱠᱢᱩ ᱛᱟᱦᱮᱸ ᱠᱟᱱᱟ ᱡᱮ ᱟᱹᱫᱤᱵᱟᱹᱥᱤ ᱠᱚᱜᱮ ᱟᱹᱫᱤᱵᱟᱹᱥᱤ ᱟᱠᱚ ᱵᱷᱳᱴ ᱮᱢ ᱛᱟᱞᱟᱛᱮ ᱢᱤᱫᱴᱮᱱ ᱞᱤᱰᱟᱨ ᱠᱚ ᱵᱟᱪᱷᱟᱣᱮᱭᱟ, ᱢᱤᱫᱴᱮᱱ ᱱᱮᱛᱟ ᱠᱚ ᱵᱟᱪᱷᱟᱣᱮᱭᱟ, ᱛᱟᱦᱚᱞᱮ ᱠᱷᱟᱱ ᱫᱚ ᱩᱱᱤ ᱱᱮᱛᱟ ᱟᱹᱫᱤᱵᱟᱹᱥᱤᱭᱟᱜ ᱵᱷᱳᱴ ᱛᱮ ᱰᱤᱨᱮᱠᱴᱞᱤ ᱡᱤᱛᱟᱹᱣ ᱠᱷᱟᱹᱛᱤᱨ ᱛᱮ ᱩᱱᱤ ᱫᱚ ᱠᱤᱱᱛᱩ ᱱᱚᱣᱟ ᱥᱚᱝᱥᱚᱫ ᱨᱮ ᱥᱮ ᱱᱚᱣᱟ ᱵᱤᱫᱷᱟᱱ ᱥᱚᱵᱷᱟ ᱨᱮ ᱥᱮᱱ ᱠᱟᱛᱮ ᱟᱹᱫᱤᱵᱟᱹᱥᱤᱭᱟᱜ ᱠᱟᱛᱷᱟ ᱜᱮ ᱚᱸᱰᱮᱭ ᱨᱚᱲ ᱠᱮᱭᱟ᱾ ᱛᱚ ᱱᱚᱝᱠᱟ ᱞᱮᱠᱟ ᱟᱢᱵᱮᱫᱠᱚᱨᱟᱜ ᱠᱩᱠᱢᱩ ᱛᱟᱦᱮᱸ ᱠᱟᱱᱟ, ᱢᱮᱱᱠᱷᱟᱱ ᱚᱱᱟ ᱠᱩᱠᱢᱩ ᱱᱩᱭ ᱢᱚᱦᱟᱛᱢᱟ ᱜᱟᱱᱫᱷᱤᱭᱟᱜ ᱚᱱᱥᱚᱱ ᱠᱷᱟᱹᱛᱤᱨ ᱛᱮ ᱚᱱᱟ ᱫᱚ ᱵᱟᱝ ᱜᱮᱞᱮ ᱵᱤᱞᱤ ᱞᱮᱱᱟ ᱥᱮ ᱵᱟᱝ ᱡᱚᱣᱟᱣ ᱞᱮᱱᱟ᱾ ᱢᱮᱱᱠᱷᱟᱱ ᱯᱩᱱᱟ ᱯᱮᱠᱴ ᱛᱟᱞᱟᱛᱮ ᱨᱟᱡᱽᱱᱳᱭᱛᱤᱠ ᱨᱤᱡᱟᱨᱵᱷᱮᱥᱚᱱ ᱥᱤᱥᱴᱮᱢ ᱪᱟᱹᱞᱩ ᱟᱠᱟᱱᱟ᱾ ᱵᱷᱟᱨᱚᱛ ᱨᱮᱭᱟᱜ ᱥᱚᱝᱵᱤᱫᱷᱟᱱ ᱚᱞ ᱨᱮᱭᱟᱜ ᱡᱟᱦᱟᱸ ᱠᱟᱹᱢᱤ ᱦᱚᱨᱟ ᱮᱦᱚᱵ ᱞᱮᱱᱟ, ᱚᱱᱟ ᱨᱮᱱ ᱢᱤᱫ ᱨᱟᱹᱥᱤᱭᱟᱹ ᱞᱮᱠᱟᱛᱮ ᱰᱚᱠᱴᱚᱨ ᱵᱤ ᱟᱨ ᱟᱢᱵᱮᱫᱠᱚᱨᱮ ᱛᱟᱦᱮᱸ ᱠᱟᱱᱟᱭ᱾ ᱩᱱᱤ ᱫᱚ ᱱᱚᱣᱟ ᱜᱚᱱᱚᱯᱚᱨᱤᱥᱚᱫᱽ, ᱡᱟᱦᱟᱸᱭ ᱜᱚᱱᱚᱯᱚᱨᱤᱥᱚᱫᱽ ᱱᱚᱣᱟ ᱥᱚᱝᱵᱤᱫᱷᱟᱱ ᱠᱚ ᱚᱞᱮᱫ ᱛᱟᱦᱮᱸ ᱠᱟᱱᱟ, ᱱᱚᱣᱟ ᱜᱚᱱᱚᱯᱚᱨᱤᱥᱚᱫᱽ ᱨᱮᱭᱟᱜ ᱡᱟᱦᱟᱸ ᱥᱚᱝᱵᱤᱫᱷᱟᱱ ᱰᱨᱟᱯᱷᱴᱤᱝ ᱠᱚᱢᱤᱴᱤ ᱛᱟᱦᱮᱸ ᱠᱟᱱᱟ, ᱱᱚᱣᱟ ᱰᱨᱟᱯᱷᱴᱤᱝ ᱠᱚᱢᱤᱴᱤ ᱨᱮᱱ ᱪᱮᱭᱟᱨᱢᱮᱱ ᱞᱮᱠᱟᱛᱮ ᱛᱟᱦᱮᱸ ᱠᱟᱱᱟᱭ᱾ ᱪᱮᱫᱟᱜ ᱥᱮ ᱚᱱᱟ ᱚᱠᱛᱚ ᱨᱮ ᱰᱚᱠᱴᱚᱨ ᱵᱤ ᱟᱨ ᱟᱢᱵᱮᱫᱠᱚᱨ ᱡᱟᱦᱟᱸ ᱛᱤᱱᱟᱹᱜ ᱥᱮᱪᱮᱫ ᱟᱱ ᱦᱚᱲᱮ ᱛᱟᱦᱮᱸ ᱠᱟᱱᱟ, ᱱᱚᱝᱠᱟᱱ ᱥᱮᱪᱮᱫ ᱟᱱ ᱦᱚᱲ ᱵᱷᱟᱨᱚᱛ ᱫᱤᱥᱚᱢ ᱨᱮ ᱟᱫᱚ ᱵᱟᱝ ᱠᱚ ᱛᱟᱦᱮᱸ ᱠᱟᱱᱟ᱾ ᱩᱱᱤ ᱫᱚ ᱵᱷᱟᱨᱚᱛ ᱪᱷᱟᱰᱟ ᱠᱟᱛᱮ ᱮᱴᱟᱜ ᱮᱴᱟᱜ ᱫᱤᱥᱚᱢ ᱡᱟᱦᱟᱸ ᱛᱤᱱᱟᱹᱜ ᱢᱮᱱᱟᱜ ᱟᱠᱟᱫᱟ, ᱥᱮᱪᱮᱫ ᱟᱱ ᱫᱤᱥᱚᱢ, ᱞᱟᱦᱟᱱᱛᱤ ᱟᱠᱟᱱ ᱫᱤᱥᱚᱢ, ᱚᱱᱟ ᱫᱤᱥᱚᱢ ᱨᱮᱱᱟᱜ ᱥᱚᱝᱵᱤᱫᱷᱟᱱ ᱠᱚ ᱯᱟᱲᱦᱟᱣ ᱠᱟᱛᱮ, ᱚᱱᱟ ᱠᱚ ᱥᱚᱝᱵᱤᱫᱷᱟᱱ ᱨᱮᱱᱟᱜ ᱡᱟᱦᱟᱸ ᱱᱟᱯᱟᱭ ᱱᱟᱯᱟᱭ ᱡᱤᱱᱤᱥ ᱠᱚ ᱢᱮᱱᱟᱜ ᱟᱠᱟᱫᱟ, ᱚᱱᱟ ᱠᱚ ᱛᱩᱢᱟᱹᱞ ᱟᱹᱜᱩ ᱠᱟᱛᱮ ᱱᱚᱣᱟ ᱵᱷᱟᱨᱚᱛ ᱨᱮᱭᱟᱜ ᱥᱚᱝᱵᱤᱫᱷᱟᱱ ᱟᱵᱚᱭ ᱮᱢ ᱪᱟᱞ ᱟᱠᱟᱫ ᱵᱚᱱᱟ᱾ ᱚᱱᱟ ᱥᱟᱶᱛᱮ ᱩᱱᱤ ᱫᱚ ᱱᱚᱣᱟ ᱥᱚᱝᱵᱤᱫᱷᱟᱱ ᱡᱚᱠᱷᱚᱱ ᱚᱞᱚᱜ ᱠᱟᱱᱟ, ᱱᱚᱣᱟ ᱨᱮ ᱵᱮᱥ ᱠᱤᱪᱷᱩ ᱱᱚᱝᱠᱟᱱᱟᱜ ᱵᱷᱟᱜᱮ ᱵᱷᱟᱜᱮ ᱡᱤᱱᱤᱥ ᱠᱚ, ᱮᱴᱟᱜ ᱮᱴᱟᱜ ᱫᱤᱥᱚᱢ ᱨᱮᱱᱟᱜ ᱵᱷᱟᱜᱮ ᱵᱷᱟᱜᱮ ᱡᱤᱱᱤᱥ ᱠᱚ ᱛᱩᱢᱟᱹᱞ ᱠᱟᱛᱮ ᱟᱹᱜᱩ ᱞᱮᱫᱟᱭ, ᱡᱟᱦᱟᱸ ᱫᱟᱨᱟᱭ ᱛᱮ ᱱᱤᱛᱚᱜ ᱟᱵᱚ ᱱᱩᱱᱟᱹᱜ ᱯᱷᱩᱨᱜᱟᱹᱞ ᱥᱟᱺᱦᱤᱡ, ᱱᱩᱱᱟᱹᱜ ᱱᱟᱯᱟᱭ ᱛᱮ ᱱᱚᱣᱟ ᱵᱷᱟᱨᱚᱛ ᱫᱤᱥᱚᱢ ᱨᱮ ᱟᱵᱚ ᱡᱤᱭᱚᱱ ᱵᱚᱱ ᱵᱤᱛᱟᱹᱣ ᱫᱟᱲᱮᱭᱟᱜ ᱠᱟᱱᱟ᱾ ᱡᱮᱞᱮᱠᱟ, ᱱᱚᱜᱼᱚᱭ ᱡᱮ ᱯᱷᱩᱨᱜᱟᱹᱞ ᱥᱮ ᱯᱷᱩᱱᱩᱨᱜᱟᱹᱞ, ᱞᱤᱵᱟᱨᱴᱤ, ᱡᱟᱦᱟᱸ ᱫᱚ ᱟᱵᱚ ᱵᱷᱟᱨᱚᱛ ᱫᱤᱥᱚᱢ ᱵᱷᱤᱛᱨᱤ ᱨᱮ ᱡᱟᱦᱟᱸ ᱨᱮᱜᱮ ᱵᱚᱱ ᱪᱟᱞᱟᱜ, ᱟᱵᱚ ᱫᱚ ᱯᱷᱩᱨᱜᱟᱹᱞ ᱟᱛᱮ ᱵᱚᱱ ᱪᱟᱞᱟᱣ ᱫᱟᱲᱮᱭᱟᱜᱼᱟ᱾ ᱡᱟᱦᱟᱱ ᱡᱟᱸᱜᱮ ᱫᱟᱨᱟᱢ ᱥᱮ ᱟᱱᱟᱴ ᱮᱴᱠᱮᱴᱚᱬᱮ ᱪᱮᱫ ᱦᱚᱸ ᱵᱟᱝ ᱥᱤᱨᱡᱟᱹᱜᱼᱟ᱾ ᱱᱚᱜᱼᱚᱭ ᱡᱮ ᱯᱷᱩᱱᱩᱨᱜᱟᱹᱞ, ᱱᱚᱣᱟ ᱫᱚ ᱠᱤᱱᱛᱩ ᱱᱚᱣᱟ ᱥᱚᱝᱵᱤᱫᱷᱟᱱ ᱛᱟᱞᱟ ᱛᱮᱜᱮ ᱟᱵᱚ ᱵᱚᱱ ᱧᱟᱢ ᱮᱫᱟ᱾ ᱚᱱᱟ ᱛᱟᱭᱚᱢ ᱦᱩᱭᱩᱜ ᱠᱟᱱᱟ ᱤᱠᱩᱣᱟᱞᱤᱴᱤ ᱥᱮ ᱥᱟᱢᱢᱚ ᱟᱨ ᱵᱟᱝ ᱥᱟᱶᱦᱟ᱾ ᱱᱚᱜᱼᱚᱭ ᱡᱮ ᱜᱚᱴᱟ ᱵᱷᱟᱨᱚᱛ ᱨᱮᱱ ᱦᱚᱲ ᱟᱵᱚ ᱵᱚᱱ ᱥᱚᱢᱟᱱ ᱜᱮᱭᱟ, ᱟᱵᱚ ᱛᱟᱞᱟᱨᱮ ᱵᱷᱮᱯᱮᱜᱮᱫ ᱵᱟᱹᱱᱩᱜ ᱟᱠᱟᱫᱟ᱾ ᱯᱟᱹᱦᱤᱞ ᱡᱟᱦᱟᱸ ᱞᱮᱠᱟ ᱛᱟᱦᱮᱸ ᱠᱟᱱᱟ, ᱡᱟᱹᱛ ᱡᱟᱹᱛ ᱤᱫᱤ ᱠᱟᱛᱮ ᱟᱹᱰᱤ ᱨᱚᱠᱚᱢ ᱵᱷᱮᱯᱮᱜᱮᱫ ᱛᱟᱦᱮᱸ ᱠᱟᱱᱟ, ᱱᱩᱭ ᱫᱚ ᱞᱟᱹᱴᱩ ᱡᱟᱹᱛ ᱨᱮᱱ, ᱱᱩᱭ ᱫᱚ ᱦᱩᱰᱤᱧ ᱡᱟᱹᱛ ᱨᱮᱱ ᱠᱟᱱᱟᱭ, ᱱᱚᱝᱠᱟ ᱞᱮᱠᱟᱱᱟᱜ ᱵᱷᱮᱯᱮᱜᱮᱫ ᱛᱟᱦᱮᱸ ᱠᱟᱱᱟ᱾ ᱢᱮᱱᱠᱷᱟᱱ ᱰᱚᱠᱴᱚᱨ ᱵᱤ ᱟᱨ ᱟᱢᱵᱮᱫᱠᱚᱨ ᱡᱮᱦᱮᱛᱩ ᱟᱡ ᱠᱟᱹᱴᱤᱡ ᱩᱢᱮᱨ ᱠᱷᱚᱱᱟᱜ ᱱᱚᱝᱠᱟᱱᱟᱜ ᱵᱷᱮᱯᱮᱜᱮᱫ ᱛᱟᱞᱟ ᱛᱮᱜᱮ ᱦᱟᱨᱟ ᱟᱠᱟᱱᱟᱭ, ᱟᱭᱢᱟ ᱟᱱᱟᱴ ᱮᱴᱠᱮᱴᱚᱬᱮ ᱡᱟᱸᱜᱮ ᱫᱟᱨᱟᱢᱮ ᱧᱟᱢ ᱟᱠᱟᱫᱟᱭ, ᱛᱚ ᱚᱱᱟ ᱞᱮᱠᱟᱛᱮ ᱩᱱᱤ ᱟᱹᱭᱠᱟᱹᱣ ᱞᱮᱫᱟᱭ ᱡᱮ ᱵᱷᱟᱨᱚᱛ ᱡᱩᱫᱤ ᱞᱟᱦᱟ ᱥᱮᱫ ᱞᱟᱦᱟ ᱤᱫᱤ ᱦᱩᱭᱩᱜᱼᱟ, ᱛᱟᱦᱚᱞᱮ ᱠᱷᱟᱱ ᱱᱚᱜᱼᱚᱭ ᱡᱮ ᱱᱚᱝᱠᱟᱱᱟᱜ ᱱᱩᱱᱟᱹᱜ ᱵᱷᱮᱯᱮᱜᱮᱫ ᱢᱮᱱᱟᱜ ᱟᱠᱟᱫᱟ, ᱪᱮᱛᱟᱱ ᱞᱟᱛᱟᱨ ᱢᱮᱱᱟᱜ ᱟᱠᱟᱫᱟ, ᱱᱚᱣᱟ ᱠᱚᱫᱚ ᱪᱟᱵᱟ ᱞᱟᱹᱠᱛᱤ ᱠᱟᱱᱟ᱾ ᱚᱱᱟ ᱞᱮᱠᱟ ᱛᱮᱜᱮ ᱥᱟᱶᱦᱟ ᱨᱮᱱᱟᱜ ᱟᱹᱭᱫᱟᱹᱨ ᱱᱚᱣᱟ ᱛᱟᱢᱟᱢ ᱵᱷᱟᱨᱚᱛ ᱨᱮᱱ ᱱᱟᱜᱟᱨᱤᱭᱟᱹ ᱠᱚᱭ ᱮᱢ ᱟᱠᱟᱫ ᱠᱚᱣᱟ᱾ ᱢᱮᱱᱢᱮ ᱱᱚᱰᱮ ᱫᱚ ᱚᱠᱚᱭ ᱦᱚᱸ ᱵᱟᱝ ᱠᱚ ᱞᱟᱹᱴᱩᱣᱟ, ᱚᱠᱚᱭ ᱦᱚᱸ ᱵᱟᱝ ᱠᱚ ᱦᱩᱰᱤᱧᱟ, ᱡᱷᱚᱛᱚ ᱠᱚᱜᱮ ᱠᱚ ᱥᱚᱢᱟᱱ ᱜᱮᱭᱟ᱾ ᱡᱩᱫᱤ ᱟᱵᱚ ᱵᱚᱱ ᱧᱮᱞᱟ ᱛᱩᱞᱟᱹᱡᱚᱠᱷᱟ ᱠᱟᱛᱮ ᱡᱮ ᱟᱹᱫᱤᱵᱟᱹᱥᱤ ᱥᱮ ᱥᱟᱱᱛᱟᱲ ᱠᱚ ᱛᱟᱞᱟᱨᱮ ᱱᱚᱝᱠᱟ ᱞᱮᱠᱟᱱᱟᱜ ᱪᱮᱛᱟᱱ ᱞᱟᱛᱟᱨ ᱵᱷᱟᱵᱽᱱᱟ ᱱᱚᱣᱟ ᱫᱚ ᱵᱟᱹᱱᱩᱜ ᱟᱠᱟᱫᱟ, ᱢᱮᱱᱠᱷᱟᱱ ᱦᱤᱱᱫᱩ ᱫᱷᱚᱨᱚᱢ ᱨᱮᱱ ᱡᱟᱦᱟᱸᱭ ᱫᱚᱞᱤᱛ ᱠᱚ ᱠᱟᱱᱟ ᱠᱚ, ᱱᱩᱠᱩ ᱛᱟᱞᱟ ᱨᱮᱫᱚ ᱠᱤᱱᱛᱩ ᱱᱚᱣᱟ ᱪᱮᱛᱟᱱ ᱞᱟᱛᱟᱨ ᱵᱷᱟᱵᱽᱱᱟ ᱟᱹᱰᱤ ᱠᱟᱡᱟᱠ ᱛᱮ ᱛᱟᱦᱮᱸ ᱠᱟᱱᱟ ᱚᱱᱟ ᱚᱠᱛᱚ ᱨᱮ᱾ ᱱᱤᱛᱚᱜ ᱫᱚ ᱟᱹᱰᱤᱴᱟ ᱪᱟᱵᱟᱣ ᱠᱟᱱᱟ, ᱢᱮᱱᱠᱷᱟᱱ ᱚᱱᱟ ᱚᱠᱛᱚ ᱨᱮ ᱱᱚᱜᱼᱚᱭ ᱡᱮ ᱱᱚᱝᱠᱟ ᱛᱟᱦᱮᱸ ᱠᱟᱱᱟ, ᱩᱱᱤ ᱧᱮᱞ ᱟᱠᱟᱫᱟᱭ, ᱟᱨ ᱚᱱᱟ ᱪᱟᱵᱟ ᱞᱟᱹᱜᱤᱫ ᱛᱮᱜᱮ ᱱᱚᱣᱟ ᱤᱠᱩᱣᱮᱞᱤᱴᱤ ᱥᱮ ᱱᱚᱣᱟ ᱨᱮᱭᱟᱜ ᱠᱟᱛᱷᱟ, ᱤᱠᱩᱣᱮᱞᱤᱴᱤ ᱨᱮᱭᱟᱜ ᱠᱟᱛᱷᱟ ᱩᱱᱤ ᱚᱸᱰᱮ ᱥᱚᱝᱵᱤᱫᱷᱟᱱ ᱨᱮ ᱟᱹᱜᱩ ᱟᱠᱟᱫᱟᱭ᱾ ᱚᱱᱟ ᱯᱚᱨᱮ ᱫᱚ ᱦᱩᱭᱩᱜ ᱠᱟᱱᱟ ᱯᱷᱮᱴᱟᱨᱱᱤᱴᱤ, ᱥᱮ ᱱᱚᱣᱟ ᱵᱚᱭᱦᱟ ᱥᱟᱹᱜᱟᱹᱭ ᱞᱮᱠᱟᱱᱟᱜ ᱡᱟᱦᱟᱸ ᱢᱤᱫᱴᱮᱱ ᱵᱷᱟᱵᱽᱱᱟ, ᱵᱷᱟᱛᱨᱤᱛᱛᱚ ᱵᱳᱫᱷ ᱵᱟᱝᱞᱟ ᱛᱮᱠᱚ ᱞᱟᱹᱭ ᱮᱫᱟ᱾ ᱛᱚ ᱦᱚᱸᱜᱼᱚᱭ ᱡᱮ ᱛᱟᱢᱟᱢ ᱵᱷᱟᱨᱚᱛᱤᱭᱟᱹ ᱜᱮ ᱟᱵᱚ ᱫᱚ ᱢᱤᱫ ᱵᱚᱭᱦᱟ ᱞᱮᱠᱟ ᱠᱟᱱᱟ ᱵᱚᱱ ᱥᱮ ᱢᱤᱫ ᱜᱷᱟᱨᱚᱸᱡᱽ ᱨᱮᱱ ᱦᱚᱲ ᱞᱮᱠᱟ ᱠᱟᱱᱟ ᱵᱚᱱ, ᱦᱚᱸᱜᱼᱚᱭ ᱡᱮ ᱵᱷᱟᱵᱽᱱᱟ, ᱢᱤᱫᱴᱮᱱ ᱵᱚᱭᱦᱟ ᱥᱟᱹᱜᱟᱹᱭ, ᱚᱠᱚᱭ ᱦᱚᱸ ᱚᱠᱚᱭ ᱨᱮᱱ ᱵᱟᱹᱭᱨᱤ ᱵᱟᱝ ᱠᱟᱱᱟᱭ, ᱱᱚᱝᱠᱟᱱᱟᱜ ᱵᱷᱟᱵᱽᱱᱟ ᱟᱵᱚᱣᱟᱜ ᱥᱚᱝᱵᱤᱫᱷᱟᱱ ᱨᱮ ᱢᱮᱱᱟᱜ ᱟᱠᱟᱫᱟ᱾ ᱟᱨ ᱡᱟᱦᱟᱸ ᱛᱤᱱᱟᱹᱜ ᱜᱮ ᱱᱚᱣᱟ ᱥᱚᱝᱵᱤᱫᱷᱟᱱ ᱨᱮ ᱡᱟᱦᱟᱸ ᱛᱤᱱᱟᱹᱜ ᱱᱟᱯᱟᱭ ᱱᱟᱯᱟᱭ ᱡᱤᱱᱤᱥ ᱢᱮᱱᱟᱜ ᱟᱠᱟᱫᱟ, ᱡᱟᱦᱟᱸ ᱛᱤᱱᱟᱹᱜ ᱤᱧ ᱯᱟᱲᱦᱟᱣ ᱠᱟᱛᱮᱧ ᱵᱩᱡᱽ ᱟᱠᱟᱫᱟ, ᱚᱱᱟᱨᱤᱧ ᱧᱮᱞ ᱟᱠᱟᱫᱟ ᱡᱮ ᱱᱚᱝᱠᱟᱱᱟᱜ ᱥᱟᱱᱟᱢ ᱵᱷᱟᱜᱮ ᱵᱷᱟᱜᱮ ᱡᱤᱱᱤᱥ ᱠᱚᱫᱚ ᱠᱤᱱᱛᱩ ᱟᱹᱰᱤ ᱯᱟᱹᱦᱤᱞ ᱠᱷᱚᱱᱟᱜ ᱜᱮ ᱥᱟᱱᱛᱟᱲ ᱥᱟᱶᱛᱟ ᱨᱮ ᱥᱮ ᱱᱚᱣᱟ ᱟᱹᱫᱤᱵᱟᱹᱥᱤ ᱠᱚ ᱛᱟᱞᱟ ᱨᱮᱫᱚ ᱛᱟᱦᱮᱸ ᱟᱹᱜᱩ ᱟᱠᱟᱱ ᱜᱮᱭᱟ᱾ ᱛᱚ ᱚᱱᱟ ᱠᱚᱜᱮ ᱛᱟᱢᱟᱢ ᱵᱷᱟᱨᱚᱛ ᱨᱮᱱ ᱦᱚᱲ ᱠᱚ ᱛᱟᱞᱟᱨᱮ ᱥᱚᱝᱵᱤᱫᱷᱟᱱ ᱛᱟᱞᱟᱛᱮ ᱰᱚᱠᱴᱚᱨ ᱵᱤ ᱟᱨ ᱟᱢᱵᱮᱫᱠᱚᱨ ᱮᱢ ᱪᱟᱞ ᱟᱠᱟᱫ ᱵᱚᱱᱟᱭ, ᱟᱨ ᱚᱱᱟ ᱞᱮᱠᱟ ᱛᱮᱜᱮ ᱱᱤᱛᱚᱜ ᱱᱩᱱᱟᱹᱜ ᱯᱷᱩᱨᱜᱟᱹᱞ ᱥᱟᱺᱦᱤᱡ ᱟᱵᱚ ᱱᱚᱰᱮ ᱡᱤᱭᱚᱱ ᱵᱚᱱ ᱵᱤᱛᱟᱹᱣ ᱫᱟᱲᱮᱭᱟᱜ ᱠᱟᱱᱟ᱾ ᱚᱱᱟ ᱥᱟᱶ ᱥᱟᱶᱛᱮ ᱰᱚᱠᱴᱚᱨ ᱵᱤ ᱟᱨ ᱟᱢᱵᱮᱫᱠᱚᱨᱟᱜ ᱟᱨ ᱢᱤᱫᱴᱮᱱ ᱢᱟᱨᱟᱝ ᱡᱟᱦᱟᱸ ᱮᱱᱮᱢ, ᱚᱱᱟ ᱫᱚ ᱦᱩᱭᱩᱜ ᱠᱟᱱᱟ ᱛᱤᱨᱞᱟᱹ ᱠᱚᱣᱟᱜ ᱟᱹᱭᱫᱟᱹᱨ ᱟᱨ ᱦᱤᱱᱫᱩ ᱠᱳᱰ ᱵᱤᱞ ᱞᱟᱹᱜᱤᱫ ᱛᱮ ᱞᱟᱹᱲᱦᱟᱹᱭ᱾ ᱚᱱᱟ ᱚᱠᱛᱚ ᱨᱮ ᱵᱷᱟᱨᱚᱛ ᱨᱮᱱ ᱡᱟᱦᱟᱸᱭ ᱮᱴᱟᱜ ᱮᱴᱟᱜ ᱫᱷᱚᱨᱚᱢ ᱨᱮᱱ ᱥᱮ ᱦᱤᱱᱫᱩ ᱫᱷᱚᱨᱚᱢ ᱨᱮᱱ ᱡᱟᱦᱟᱸᱭ ᱠᱩᱲᱤ ᱜᱤᱫᱽᱨᱟᱹ ᱠᱚᱠᱚ ᱛᱟᱦᱮᱸ ᱠᱟᱱᱟ, ᱩᱱᱠᱩ ᱫᱚ ᱠᱤᱱᱛᱩ ᱟᱹᱰᱤ ᱠᱤᱪᱷᱩ ᱜᱮ ᱵᱟᱝ ᱠᱚ ᱧᱟᱢᱮᱫ ᱛᱟᱦᱮᱱᱟ, ᱟᱹᱰᱤ ᱠᱤᱪᱷᱩ ᱠᱷᱚᱱᱟᱜ ᱜᱮ ᱩᱱᱠᱩ ᱫᱚᱠᱚ ᱪᱷᱩᱰᱟᱹᱨᱚᱜ ᱠᱟᱱ ᱛᱟᱦᱮᱸ ᱠᱟᱱᱟ᱾ ᱛᱚ ᱚᱱᱟᱛᱮ ᱰᱚᱠᱴᱚᱨ ᱵᱤ ᱟᱨ ᱟᱢᱵᱮᱫᱠᱚᱨ ᱛᱤᱨᱞᱟᱹ ᱠᱚ ᱞᱟᱹᱜᱤᱫ ᱛᱮ ᱱᱚᱰᱮ ᱦᱚᱠ ᱟᱹᱭᱫᱟᱹᱨ ᱡᱟᱛᱮ ᱩᱱᱠᱩᱣᱟᱜ ᱛᱟᱦᱮᱱ ᱢᱟ, ᱚᱱᱟ ᱠᱚ ᱧᱟᱢ ᱢᱟ, ᱚᱱᱟ ᱞᱮᱠᱟ ᱛᱮᱜᱮ ᱠᱚᱲᱟ ᱜᱤᱫᱽᱨᱟᱹ ᱠᱩᱲᱤ ᱜᱤᱫᱽᱨᱟᱹ ᱥᱚᱢᱟᱱ ᱦᱚᱠ ᱨᱮᱱᱟᱜ ᱡᱟᱦᱟᱸ ᱠᱟᱛᱷᱟ ᱰᱚᱠᱴᱚᱨ ᱵᱤ ᱟᱨ ᱟᱢᱵᱮᱫᱠᱚᱨ ᱚᱱᱟ ᱥᱚᱝᱵᱤᱫᱷᱟᱱ ᱨᱮ ᱚᱸᱰᱮ ᱚᱞ ᱞᱮᱫᱟᱭ, ᱚᱱᱟᱭ ᱥᱮᱞᱮᱫ ᱞᱮᱫᱟ᱾ ᱚᱱᱟ ᱥᱟᱶ ᱥᱟᱶᱛᱮ ᱦᱤᱱᱫᱩ ᱠᱳᱰ ᱵᱤᱞ ᱛᱟᱞᱟᱛᱮ ᱦᱤᱱᱫᱩ ᱫᱷᱚᱨᱚᱢ ᱨᱮᱱ ᱛᱟᱢᱟᱢ ᱦᱚᱲ ᱡᱟᱛᱮ ᱱᱟᱯᱟᱭ ᱦᱚᱠ ᱵᱤᱪᱟᱹᱨ ᱠᱚ ᱧᱟᱢ ᱢᱟ, ᱡᱷᱚᱛᱚ ᱦᱚᱲ ᱥᱚᱢᱟᱱ ᱦᱚᱠ ᱟᱹᱭᱫᱟᱹᱨ ᱛᱟᱦᱮᱱ ᱛᱟᱠᱚ ᱢᱟ, ᱱᱚᱝᱠᱟᱱᱟᱜ ᱠᱟᱛᱷᱟ ᱦᱚᱸ ᱚᱸᱰᱮᱭ ᱥᱮᱞᱮᱫ ᱟᱠᱟᱫᱟ᱾ ᱱᱚᱣᱟ ᱵᱷᱟᱨᱚᱛ ᱫᱤᱥᱚᱢ ᱨᱮ ᱟᱭᱢᱟ ᱞᱮᱠᱟᱱ ᱡᱟᱹᱛᱤ ᱨᱮᱱ ᱦᱚᱲ, ᱟᱭᱢᱟ ᱞᱮᱠᱟᱱ ᱯᱟᱹᱨᱤᱥ ᱨᱮᱱ ᱦᱚᱲ ᱱᱚᱰᱮ ᱢᱮᱱᱟᱜ ᱟᱠᱟᱫ ᱠᱚᱣᱟ ᱟᱨ ᱥᱟᱱᱟᱢ ᱠᱚᱜᱮ ᱯᱷᱩᱨᱜᱟᱹᱞ ᱥᱟᱺᱦᱤᱡ ᱢᱮᱱᱟᱜ ᱟᱠᱟᱫ ᱠᱚᱣᱟ᱾ ᱢᱮᱱᱠᱷᱟᱱ ᱱᱚᱜᱼᱚᱭ ᱡᱮ ᱱᱩᱱᱟᱹᱜ ᱜᱟᱱ ᱡᱟᱹᱛᱤ ᱨᱮᱱ, ᱫᱷᱚᱨᱚᱢ ᱨᱮᱱ, ᱯᱟᱹᱨᱤᱥ ᱨᱮᱱ ᱦᱚᱲ ᱢᱮᱱᱟᱜ ᱠᱚᱣᱟ, ᱚᱱᱟ ᱢᱩᱫᱽᱨᱮ ᱡᱷᱚᱛᱚ ᱠᱷᱚᱱ ᱢᱟᱨᱮ ᱫᱚᱠᱚ ᱦᱩᱭᱩᱜ ᱠᱟᱱᱟ ᱱᱚᱰᱮᱱ ᱠᱚ ᱟᱹᱫᱤᱵᱟᱹᱥᱤ, ᱟᱨ ᱚᱱᱟ ᱥᱟᱶ ᱥᱟᱶᱛᱮ ᱡᱟᱦᱟᱸᱭ ᱠᱚ ᱛᱟᱭᱚᱢ ᱟᱠᱟᱱᱟ ᱩᱱᱠᱩ ᱫᱚᱠᱚ ᱦᱩᱭᱩᱜ ᱠᱟᱱᱟ ᱱᱩᱠᱩ ᱛᱚᱯᱚᱥᱤᱞᱤ ᱡᱟᱹᱛᱤ ᱥᱮ ᱥᱤᱰᱩᱞ ᱠᱟᱥᱴ᱾ ᱛᱚ ᱱᱩᱠᱩ ᱠᱚ ᱡᱟᱛᱮ ᱟᱠᱚ ᱱᱟᱯᱟᱭ ᱛᱮ ᱱᱚᱣᱟ ᱯᱷᱩᱨᱜᱟᱹᱞ ᱵᱷᱟᱨᱚᱛ ᱨᱮ ᱡᱤᱭᱚᱱ ᱠᱚ ᱵᱤᱛᱟᱹᱣ ᱫᱟᱲᱮᱭᱟᱜ ᱢᱟ, ᱟᱨ ᱵᱟᱝ ᱱᱚᱜᱼᱚᱭ ᱡᱮ ᱟᱹᱫᱤᱵᱟᱹᱥᱤ ᱠᱚᱣᱟᱜ ᱡᱟᱦᱟᱸ ᱢᱤᱫᱴᱟᱝ ᱴᱨᱮᱰᱤᱥᱚᱱᱟᱞ ᱥᱤᱥᱴᱮᱢ ᱢᱮᱱᱟᱜ ᱟᱠᱟᱫᱟ, ᱡᱮᱞᱮᱠᱟ ᱥᱟᱱᱛᱟᱲ ᱠᱚᱣᱟᱜ ᱡᱩᱫᱤ ᱵᱚᱱ ᱧᱮᱞᱟ, ᱢᱟᱹᱡᱷᱤ ᱯᱟᱨᱜᱟᱱᱟ ᱥᱤᱥᱴᱮᱢ ᱢᱮᱱᱟᱜᱼᱟ, ᱛᱚ ᱚᱱᱠᱟᱜᱮ ᱮᱴᱟᱜ ᱮᱴᱟᱜ ᱟᱹᱫᱤᱵᱟᱹᱥᱤ ᱠᱚᱣᱟᱜ ᱦᱚᱸ ᱟᱠᱚᱣᱟᱜ ᱱᱤᱡᱮᱨᱟᱜ ᱱᱚᱝᱠᱟᱱᱟᱜ ᱢᱤᱫᱴᱮᱱ ᱥᱤᱥᱴᱮᱢ ᱢᱮᱱᱟᱜ ᱛᱟᱠᱚᱣᱟ, ᱡᱟᱦᱟᱸ ᱥᱤᱥᱴᱮᱢ ᱛᱟᱞᱟᱛᱮ ᱩᱱᱠᱩ ᱟᱠᱚᱣᱟᱜ ᱥᱟᱶᱛᱟ ᱞᱟᱦᱟᱱᱛᱤ ᱤᱫᱤᱭᱮᱫᱟ ᱠᱚ᱾ ᱛᱚ ᱦᱚᱸᱜᱼᱚᱭ ᱡᱮ ᱵᱷᱟᱨᱚᱛ ᱨᱮ ᱱᱟᱱᱟ ᱦᱩᱱᱟᱹᱨ ᱟᱹᱫᱤᱵᱟᱹᱥᱤ ᱠᱚ ᱢᱮᱱᱟᱜ ᱠᱚᱣᱟ ᱟᱨ ᱟᱠᱚᱣᱟᱜ ᱱᱟᱱᱟ ᱦᱩᱱᱟᱹᱨ ᱨᱤᱛᱤ ᱱᱤᱛᱤ ᱥᱮ ᱴᱨᱮᱰᱤᱥᱚᱱᱟᱞ ᱥᱤᱥᱴᱮᱢ ᱠᱚ ᱢᱮᱱᱟᱜᱼᱟ, ᱱᱚᱣᱟ ᱡᱟᱛᱮ ᱯᱷᱩᱨᱜᱟᱹᱞ ᱵᱷᱟᱨᱚᱛ ᱨᱮ ᱱᱟᱯᱟᱭ ᱛᱮᱠᱚ ᱫᱚᱦᱚ ᱫᱟᱲᱮᱭᱟᱜ ᱢᱟ, ᱵᱟᱹᱡᱟᱹᱭ ᱫᱚᱦᱚ ᱫᱟᱲᱮᱭᱟᱜ ᱢᱟ, ᱚᱱᱟ ᱞᱟᱹᱜᱤᱫ ᱛᱮᱜᱮ ᱯᱷᱤᱯᱛᱷ ᱥᱤᱰᱤᱭᱩᱞ ᱟᱨ ᱥᱤᱠᱥᱛᱷ ᱥᱤᱰᱤᱭᱩᱞ ᱨᱮᱱᱟᱜ ᱠᱟᱛᱷᱟ ᱰᱚᱠᱴᱚᱨ ᱵᱤ ᱟᱨ ᱟᱢᱵᱮᱫᱠᱚᱨ ᱥᱚᱝᱵᱤᱫᱷᱟᱱ ᱨᱮᱭ ᱥᱮᱞᱮᱫ ᱟᱠᱟᱫᱟ᱾ ᱚᱱᱟ ᱥᱟᱶ ᱥᱟᱶᱛᱮ ᱵᱷᱟᱨᱚᱛ ᱨᱮᱱ ᱛᱟᱢᱟᱢ ᱫᱤᱥᱩᱣᱟᱹ ᱠᱚ ᱛᱟᱞᱟᱨᱮ, ᱦᱚᱲ ᱦᱚᱯᱚᱱ ᱠᱚ ᱛᱟᱞᱟᱨᱮ ᱡᱟᱛᱮ ᱡᱚᱴᱮᱫ ᱡᱚᱯᱚᱴᱮᱫ ᱨᱮᱭᱟᱜ ᱡᱟᱦᱟᱸ ᱢᱤᱫᱴᱮᱱ ᱮᱯᱮᱨᱦᱮᱸᱰᱮᱡ ᱛᱟᱦᱮᱸ ᱠᱟᱱᱟ, ᱡᱮ ᱪᱮᱛᱟᱱ ᱥᱮ ᱞᱟᱹᱴᱩ ᱡᱟᱹᱛ ᱨᱮᱱ ᱦᱚᱲ ᱦᱩᱰᱤᱧ ᱡᱟᱹᱛ ᱨᱮᱱ ᱦᱚᱲ ᱵᱟᱭ ᱡᱚᱴᱮᱫᱮᱭᱟ, ᱛᱚ ᱱᱚᱝᱠᱟᱱᱟᱜ ᱡᱟᱦᱟᱸ ᱢᱤᱫᱴᱮᱱ ᱵᱷᱮᱯᱮᱜᱮᱫ ᱛᱟᱦᱮᱸ ᱠᱟᱱᱟ, ᱚᱱᱟ ᱪᱟᱵᱟ ᱞᱟᱹᱜᱤᱫ ᱛᱮᱦᱚᱸ ᱩᱱᱤ ᱥᱚᱝᱵᱤᱫᱷᱟᱱ ᱨᱮᱭᱟᱜ ᱟᱨᱴᱤᱠᱮᱞ 17 ᱨᱮ ᱠᱟᱛᱷᱟᱭ ᱚᱞ ᱟᱠᱟᱫᱟ᱾ ᱟᱨ ᱚᱱᱟ ᱞᱮᱠᱟ ᱛᱮᱜᱮ ᱱᱤᱛᱚᱜ ᱥᱟᱱᱟᱢ ᱦᱚᱲ ᱢᱤᱫ ᱜᱮᱭᱟᱵᱚᱱ, ᱱᱚᱣᱟ ᱵᱷᱟᱵᱽᱱᱟ ᱛᱟᱢᱟᱢ ᱵᱷᱟᱨᱚᱛᱤᱭᱟᱹ ᱠᱚᱣᱟᱜ ᱢᱚᱱᱮᱨᱮ ᱱᱤᱛᱚᱜ ᱦᱮᱡ ᱟᱠᱟᱱᱟ᱾ ᱵᱷᱟᱨᱚᱛ ᱨᱮᱭᱟᱜ ᱱᱚᱣᱟ ᱥᱚᱝᱵᱤᱫᱷᱟᱱ ᱚᱞ ᱞᱟᱹᱜᱤᱫ ᱛᱮ ᱡᱟᱦᱟᱸ ᱜᱚᱱᱚᱯᱚᱨᱤᱥᱚᱫ ᱵᱮᱱᱟᱜ ᱠᱟᱱ ᱛᱟᱦᱮᱸ ᱠᱟᱱᱟ, ᱟᱨ ᱱᱚᱣᱟ ᱜᱚᱱᱚᱯᱚᱨᱤᱥᱚᱫ ᱨᱮᱱ ᱨᱟᱹᱥᱤᱭᱟᱹ ᱵᱟᱪᱷᱟᱣ ᱞᱟᱹᱜᱤᱫ ᱛᱮ ᱰᱚᱠᱴᱚᱨ ᱵᱤ ᱟᱨ ᱟᱢᱵᱮᱫᱠᱚᱨ ᱫᱚ ᱵᱳᱢᱵᱟᱭ ᱠᱷᱚᱱ ᱵᱷᱳᱴ ᱨᱮ ᱛᱤᱸᱜᱩᱱ ᱨᱮᱭᱟᱜ ᱮ ᱠᱩᱨᱩᱢᱩᱴᱩᱭᱮᱫ ᱛᱟᱦᱮᱸ ᱠᱟᱱᱟ, ᱢᱮᱱᱠᱷᱟᱱ ᱠᱚᱝᱜᱨᱮᱥ ᱨᱮᱱ ᱞᱤᱰᱟᱨ ᱚᱱᱟ ᱥᱚᱢᱚᱭ ᱚᱸᱰᱮ ᱠᱷᱚᱱᱟᱜ ᱴᱤᱠᱤᱴ ᱵᱟᱝ ᱠᱚ ᱮᱢᱟᱫᱮᱭᱟ᱾ ᱵᱳᱢᱵᱟᱭ ᱨᱮ ᱩᱱᱤ ᱴᱤᱠᱤᱴ ᱵᱟᱝ ᱮ ᱧᱟᱢ ᱞᱮᱫ ᱛᱮ ᱩᱱᱤ ᱫᱚ ᱱᱚᱰᱮ ᱵᱟᱝᱞᱟ ᱨᱮ ᱦᱮᱡ ᱮᱱᱟᱭ ᱟᱨ ᱱᱚᱰᱮ ᱡᱳᱜᱮᱱᱫᱨᱚᱱᱟᱛᱷ ᱢᱚᱱᱰᱚᱞᱟᱜ ᱜᱚᱲᱚ ᱥᱚᱯᱚᱦᱚᱫ ᱛᱮ ᱱᱚᱣᱟ ᱡᱚᱥᱳᱨ ᱟᱨ ᱠᱷᱩᱞᱱᱟ, ᱱᱚᱣᱟ ᱡᱟᱦᱟᱸ ᱮᱞᱟᱠᱟ ᱠᱟᱱᱟ, ᱱᱚᱣᱟ ᱮᱞᱟᱠᱟ ᱠᱷᱚᱱᱟᱜ ᱩᱱᱤ ᱵᱷᱳᱴ ᱨᱮᱭ ᱛᱤᱸᱜᱩᱭᱮᱱᱟ ᱟᱨ ᱱᱚᱰᱮ ᱠᱷᱚᱱᱟᱜ ᱫᱟᱲᱮ ᱠᱟᱛᱮ ᱩᱱᱤ ᱢᱟᱱᱮ ᱜᱚᱱᱚᱯᱚᱨᱤᱥᱚᱫ ᱨᱮᱭ ᱥᱮᱞᱮᱫ ᱮᱱᱟ᱾ ᱟᱨ ᱜᱚᱱᱚᱯᱚᱨᱤᱥᱚᱫ ᱨᱮ ᱥᱮᱞᱮᱫ ᱠᱟᱛᱮ ᱚᱸᱰᱮ ᱟᱡᱟᱜ ᱡᱟᱦᱟᱸ ᱜᱮᱭᱟᱱ, ᱡᱟᱦᱟᱸ ᱪᱤᱱᱛᱟᱹ ᱵᱷᱟᱵᱽᱱᱟ, ᱚᱱᱟ ᱠᱚ ᱡᱚᱠᱷᱚᱱ ᱡᱷᱚᱛᱚ ᱦᱚᱲ ᱛᱟᱞᱟᱨᱮᱭ ᱥᱚᱫᱚᱨ ᱠᱮᱫᱟ, ᱚᱱᱟ ᱞᱮᱠᱟᱛᱮ ᱩᱱᱤ ᱫᱚ ᱱᱚᱣᱟ ᱡᱟᱦᱟᱸ ᱰᱨᱟᱯᱷᱴᱤᱝ ᱠᱚᱢᱤᱴᱤ, ᱱᱚᱣᱟ ᱨᱮᱱ ᱪᱮᱭᱟᱨᱢᱮᱱ ᱠᱚ ᱵᱮᱱᱟᱣ ᱠᱮᱫᱮᱭᱟ᱾ ᱟᱨ ᱱᱚᱝᱠᱟ ᱞᱮᱠᱟ ᱠᱟᱛᱮ ᱵᱷᱟᱨᱚᱛ ᱨᱮᱭᱟᱜ ᱥᱚᱝᱵᱤᱫᱷᱟᱱ ᱵᱮᱱᱟᱣ ᱨᱮ ᱰᱚᱠᱴᱚᱨ ᱵᱤ ᱟᱨ ᱟᱢᱵᱮᱫᱠᱚᱨᱟᱜ ᱫᱚ ᱟᱹᱰᱤ ᱚᱥᱟᱢᱵᱷᱮᱲ ᱮᱱᱮᱢ ᱢᱮᱱᱟᱜ ᱟᱠᱟᱫ ᱛᱟᱭᱟ᱾ ᱚᱱᱟᱛᱮ ᱟᱵᱚ ᱥᱟᱱᱟᱢ ᱠᱚᱜᱮ ᱟᱹᱰᱤ ᱜᱟᱹᱦᱤᱨ ᱛᱮ ᱩᱱᱤᱭᱟᱜ ᱡᱤᱭᱚᱱ, ᱩᱱᱤᱭᱟᱜ ᱥᱟᱹᱨᱭᱟᱹᱲ ᱟᱨ ᱵᱟᱝ ᱩᱱᱤ ᱡᱟᱦᱟᱸ ᱯᱩᱛᱷᱤ ᱯᱚᱛᱚᱵ ᱠᱚᱭ ᱚᱞ ᱟᱠᱟᱫᱟ, ᱚᱱᱟ ᱠᱚᱦᱚᱸ ᱯᱟᱲᱦᱟᱣ ᱞᱟᱹᱠᱛᱤ ᱢᱮᱱᱟᱜ ᱛᱟᱵᱚᱱᱟ᱾ ᱛᱚᱵᱮ ᱟᱹᱱᱤᱡ ᱜᱮ ᱩᱱᱤᱭᱟᱜ ᱡᱟᱦᱟᱸ ᱪᱤᱱᱛᱟᱹ ᱵᱷᱟᱵᱽᱱᱟ, ᱚᱱᱟ ᱟᱵᱚ ᱵᱚᱱ ᱵᱩᱡᱷᱟᱹᱣ ᱫᱟᱲᱮᱭᱟᱜᱼᱟ ᱟᱨ ᱟᱵᱚᱣᱟᱜ ᱡᱤᱭᱚᱱ ᱞᱟᱦᱟ ᱥᱮᱫ ᱞᱟᱦᱟ ᱤᱫᱤ ᱨᱮ ᱚᱱᱟ ᱠᱟᱹᱢᱤ ᱨᱮᱵᱚᱱ ᱞᱟᱜᱟᱣ ᱫᱟᱲᱮᱭᱟᱜᱼᱟ᱾ ᱵᱷᱟᱨᱚᱛ ᱫᱤᱥᱚᱢ ᱞᱟᱦᱟ ᱥᱮᱫ ᱞᱟᱦᱟ ᱤᱫᱤ ᱞᱟᱹᱜᱤᱫ ᱛᱮ ᱰᱚᱠᱴᱚᱨ ᱵᱤ ᱟᱨ ᱟᱢᱵᱮᱫᱠᱚᱨᱟᱜ ᱡᱟᱦᱟᱸ ᱰᱟᱠᱥᱟᱹᱨᱤᱭᱟᱹ ᱟᱲᱟᱝ ᱛᱟᱦᱮᱸ ᱠᱟᱱ ᱛᱟᱭᱟ, ᱮᱰᱩᱠᱮᱴ, ᱮᱡᱤᱴᱮᱴ ᱮᱱᱰ ᱚᱨᱜᱟᱱᱟᱭᱤᱡᱽ, ᱢᱮᱱᱢᱮ, ᱥᱮᱪᱮᱫᱚᱜ ᱢᱮ, ᱞᱟᱹᱲᱦᱟᱹᱭ ᱢᱮ ᱟᱨ ᱡᱩᱢᱤᱫᱚᱜ ᱢᱮ, ᱛᱚᱵᱮ ᱟᱹᱱᱤᱡ ᱜᱮ ᱟᱢᱟᱜ ᱦᱚᱠ ᱟᱹᱭᱫᱟᱹᱨᱮᱢ ᱧᱟᱢ ᱫᱟᱲᱮᱭᱟᱜᱼᱟ ᱟᱨ ᱟᱢ ᱞᱟᱦᱟ ᱥᱮᱫ ᱮᱢ ᱞᱟᱦᱟ ᱤᱫᱤ ᱫᱟᱲᱮᱭᱟᱜᱼᱟ᱾ ᱟᱨ ᱱᱚᱣᱟ ᱞᱟᱦᱟ ᱥᱮᱫ ᱞᱟᱦᱟ ᱪᱟᱞᱟᱜ ᱨᱮ ᱱᱤᱛᱚᱜ ᱨᱮᱱ ᱡᱟᱦᱟᱸᱭ ᱡᱩᱣᱟᱹᱱ ᱠᱚ, ᱱᱩᱠᱩᱣᱟᱜ ᱟᱹᱰᱤ ᱜᱮ ᱱᱚᱰᱮ ᱜᱚᱲᱚ ᱥᱚᱯᱚᱦᱚᱫ ᱛᱟᱦᱮᱱ ᱞᱟᱹᱠᱛᱤ ᱠᱟᱱᱟ᱾ ᱰᱚᱠᱴᱚᱨ ᱵᱤ ᱟᱨ ᱟᱢᱵᱮᱫᱠᱚᱨᱟᱜ ᱱᱚᱝᱠᱟᱱ ᱵᱷᱟᱵᱽᱱᱟ ᱟᱵᱚ ᱵᱚᱱ ᱵᱟᱰᱟᱭ ᱛᱤᱭᱳᱜ ᱫᱟᱲᱮᱭᱟᱜ ᱠᱷᱟᱱ, ᱛᱚᱵᱮ ᱟᱹᱱᱤᱡ ᱜᱮ ᱩᱱᱤᱭᱟᱜ ᱩᱫᱩᱜ ᱰᱟᱦᱟᱨ ᱛᱮ ᱟᱵᱚ ᱵᱚᱱ ᱛᱟᱲᱟᱢ ᱫᱟᱲᱮᱭᱟᱜᱼᱟ ᱟᱨ ᱵᱷᱟᱨᱚᱛ ᱫᱤᱥᱚᱢ ᱟᱨᱦᱚᱸ ᱞᱟᱦᱟ ᱥᱮᱫ ᱵᱚᱱ ᱞᱟᱦᱟ ᱤᱫᱤ ᱫᱟᱲᱮᱭᱟᱜᱼᱟ᱾ ᱰᱚᱠᱴᱚᱨ ᱵᱤ ᱟᱨ ᱟᱢᱵᱮᱫᱠᱚᱨᱟᱜ ᱡᱟᱱᱟᱢ ᱫᱚ ᱦᱤᱱᱫᱩ ᱜᱷᱟᱨᱚᱸᱡᱽ ᱨᱮ ᱦᱩᱭ ᱞᱮᱱᱟ, ᱢᱮᱱᱠᱷᱟᱱ ᱦᱤᱱᱫᱩ ᱜᱷᱟᱨᱚᱸᱡᱽ ᱨᱮ ᱡᱟᱱᱟᱢ ᱠᱟᱛᱮ ᱩᱱᱤ ᱡᱟᱦᱟᱸ ᱛᱤᱱᱟᱹᱜ ᱱᱟᱦᱟᱪᱟᱨ, ᱡᱟᱦᱟᱸ ᱛᱤᱱᱟᱹᱜ ᱡᱟᱸᱜᱮ ᱫᱟᱨᱟᱢ, ᱡᱟᱦᱟᱸ ᱛᱤᱱᱟᱹᱜ ᱟᱱᱟᱴ ᱮᱴᱠᱮᱴᱚᱬᱮ ᱨᱮᱭ ᱯᱟᱲᱟᱣ ᱞᱮᱱᱟ, ᱚᱱᱟᱛᱮ ᱩᱱᱤ ᱠᱤᱨᱭᱟᱹᱭ ᱦᱟᱛᱟᱣ ᱞᱮᱫᱟ ᱟᱨᱮ ᱢᱮᱱ ᱞᱮᱫᱟᱭ, "ᱤᱧ ᱦᱤᱱᱫᱩ ᱜᱷᱟᱨᱚᱸᱡᱽ ᱨᱤᱧ ᱡᱟᱱᱟᱢ ᱟᱠᱟᱱᱟ, ᱢᱮᱱᱠᱷᱟᱱ ᱦᱤᱱᱫᱩ ᱞᱮᱠᱟ ᱛᱮᱫᱚ ᱤᱧ ᱫᱚ ᱵᱟᱹᱧ ᱜᱩᱡᱩᱜᱼᱟ᱾ ᱤᱧ ᱜᱩᱡᱩᱜ ᱢᱟᱲᱟᱝ ᱨᱮ ᱮᱴᱟᱜ ᱫᱷᱚᱨᱚᱢ ᱨᱮ ᱤᱧᱤᱧ ᱪᱟᱞᱟᱜᱼᱟ᱾" ᱟᱨ ᱚᱱᱟ ᱞᱮᱠᱟ ᱠᱟᱛᱮ ᱜᱮ ᱩᱱᱤ ᱡᱤᱭᱚᱱ ᱨᱮᱱᱟᱜ ᱢᱩᱪᱟᱹᱫ ᱨᱮ ᱦᱮᱡ ᱠᱟᱛᱮ ᱩᱱᱤ 1956 ᱥᱟᱞ ᱨᱮᱱᱟᱜ 14 ᱚᱠᱴᱳᱵᱚᱨ ᱱᱟᱜᱽᱯᱩᱨ ᱨᱮ ᱟᱡ ᱨᱮᱱ ᱞᱟᱠᱷ ᱞᱟᱠᱷ ᱚᱱᱩᱥᱟᱨᱤ ᱠᱚ ᱟᱛᱮ, ᱞᱟᱠᱷ ᱞᱟᱠᱷ ᱟᱡ ᱨᱮᱱ ᱯᱷᱚᱞᱳᱣᱟᱨ ᱠᱚ ᱟᱛᱮ ᱵᱳᱫᱽᱫᱷᱚ ᱫᱷᱚᱨᱚᱢ ᱨᱮ ᱟᱡ ᱮ ᱩᱪᱟᱹᱲ ᱞᱮᱱᱟᱭ᱾ ᱟᱨ ᱚᱱᱟ ᱛᱟᱭᱚᱢ 1956 ᱥᱟᱞ ᱨᱮᱱᱟᱜ 6 ᱰᱤᱥᱮᱢᱵᱚᱨ ᱫᱤᱞᱞᱤ ᱨᱮ ᱟᱡᱟᱜ ᱡᱤᱣᱤ ᱵᱟᱹᱛᱤ ᱫᱚ ᱤᱲᱤᱡ ᱟᱠᱟᱱ ᱛᱟᱭᱟ᱾ ᱟᱨ ᱛᱟᱭᱚᱢ ᱫᱟᱨᱟᱢ 1990 ᱥᱟᱹᱦᱤᱛ ᱨᱮ ᱰᱚᱠᱴᱚᱨ ᱵᱤ ᱟᱨ ᱟᱢᱵᱮᱫᱠᱚᱨᱟᱜ ᱦᱚᱸᱜᱼᱚᱭ ᱡᱮ ᱱᱩᱱᱟᱹᱜ ᱜᱟᱱ ᱮᱱᱮᱢ ᱢᱮᱱᱟᱜ ᱟᱠᱟᱫ ᱛᱟᱭᱟ ᱵᱷᱟᱨᱚᱛ ᱨᱮᱭᱟᱜ ᱥᱚᱝᱵᱤᱫᱷᱟᱱ ᱚᱞ ᱨᱮ, ᱥᱮ ᱢᱤᱫᱴᱮᱱ ᱵᱷᱟᱨᱚᱛ ᱥᱨᱮᱥᱴᱷᱚ ᱵᱷᱟᱨᱚᱛ ᱵᱮᱱᱟᱣ ᱨᱮ, ᱱᱚᱣᱟ ᱠᱚ ᱫᱤᱥᱟᱹ ᱠᱟᱛᱮ ᱜᱮ 1990 ᱥᱟᱞ ᱨᱮ ᱩᱱᱤ ᱫᱚ ᱵᱷᱟᱨᱚᱛ ᱥᱚᱨᱠᱟᱨ ᱯᱟᱦᱴᱟ ᱠᱷᱚᱱ ᱜᱚᱡ ᱛᱟᱭᱚᱢ ᱵᱷᱟᱨᱚᱛ ᱨᱚᱛᱱᱚ, ᱢᱚᱨᱚᱱᱳᱛᱛᱚᱨ ᱵᱷᱟᱨᱚᱛ ᱨᱚᱛᱱᱚ ᱮᱢ ᱠᱟᱛᱮ ᱩᱱᱤ ᱢᱟᱹᱱ ᱠᱚ ᱪᱟᱞ ᱠᱟᱣᱫᱮᱭᱟ᱾ ᱛᱚ ᱱᱚᱝᱠᱟ ᱞᱮᱠᱟ ᱠᱟᱛᱮ ᱰᱚᱠᱴᱚᱨ ᱵᱤ ᱟᱨ ᱟᱢᱵᱮᱫᱠᱚᱨ ᱟᱡᱟᱜ ᱠᱩᱨᱩᱢᱩᱴᱩ ᱛᱮ ᱢᱤᱫᱴᱮᱱ ᱱᱟᱯᱟᱭ ᱥᱚᱝᱵᱤᱫᱷᱟᱱ ᱟᱵᱚᱭ ᱮᱢ ᱪᱟᱞ ᱦᱚᱴᱚ ᱟᱠᱟᱫ ᱵᱚᱱᱟ᱾ ᱟᱨ ᱚᱱᱟ ᱥᱚᱝᱵᱤᱫᱷᱟᱱ ᱛᱮᱜᱮ ᱟᱵᱚᱣᱟᱜ ᱢᱳᱣᱞᱤᱠ ᱟᱹᱭᱫᱟᱹᱨ ᱠᱚ ᱢᱮᱱᱟᱜ ᱟᱠᱟᱫ ᱛᱟᱵᱚᱱᱟ, ᱥᱮ ᱟᱵᱚᱣᱟᱜ ᱠᱤᱪᱷᱩᱜᱟᱱ ᱠᱟᱹᱢᱤ ᱦᱚᱨᱟ ᱥᱮ ᱟᱺᱜᱤᱵᱷᱟᱨ ᱦᱚᱸ ᱢᱮᱱᱟᱜ ᱟᱠᱟᱫ ᱛᱟᱵᱚᱱᱟ᱾ ᱚᱱᱟ ᱥᱟᱶ ᱥᱟᱶᱛᱮ ᱟᱵᱚᱣᱟᱜ ᱦᱚᱠ ᱟᱹᱭᱫᱟᱹᱨ ᱨᱩᱠᱷᱤᱭᱟᱹ ᱞᱟᱹᱜᱤᱫ ᱛᱮ ᱟᱭᱢᱟ ᱜᱟᱱ ᱯᱟᱱᱛᱷᱟ ᱱᱚᱣᱟ ᱵᱷᱟᱨᱚᱛ ᱨᱮᱭᱟᱜ ᱥᱚᱝᱵᱤᱫᱷᱟᱱ ᱨᱮ ᱢᱮᱱᱟᱜ ᱟᱠᱟᱫᱟ᱾ ᱚᱱᱟ ᱠᱚ ᱟᱵᱚ ᱵᱟᱰᱟᱭ ᱞᱟᱜᱟᱣ ᱵᱚᱱᱟ, ᱛᱚᱵᱮ ᱟᱹᱱᱤᱡ ᱜᱮ ᱟᱵᱚᱣᱟᱜ ᱦᱚᱠ ᱟᱹᱭᱫᱟᱹᱨ ᱧᱟᱢ ᱠᱟᱛᱮ ᱟᱵᱚ ᱦᱚᱸ ᱞᱟᱦᱟ ᱥᱮᱫ ᱵᱚᱱ ᱞᱟᱦᱟ ᱪᱟᱞᱟᱣ ᱫᱟᱲᱮᱭᱟᱜᱼᱟ᱾ ᱟᱨ ᱰᱚᱠᱴᱚᱨ ᱟᱢᱵᱮᱫᱠᱚᱨ ᱢᱤᱫᱴᱮᱱ ᱠᱟᱛᱷᱟ ᱟᱹᱰᱤ ᱱᱟᱯᱟᱭ ᱛᱮᱭ ᱟᱸᱜᱚᱪ ᱛᱤᱭᱳᱜ ᱞᱮᱫᱟ᱾ ᱚᱱᱟ ᱫᱚ ᱦᱩᱭᱩᱜ ᱠᱟᱱᱟ, ᱟᱵᱚ ᱨᱟᱡᱽᱱᱳᱭᱛᱤᱠ ᱠᱷᱚᱢᱚᱛᱟ ᱡᱟᱦᱟᱸ ᱛᱤᱱ ᱜᱷᱟᱹᱲᱤᱡ ᱟᱵᱚ ᱵᱟᱝᱵᱚᱱ ᱧᱟᱢ ᱮᱫᱟ, ᱩᱱᱟᱹᱜ ᱦᱟᱹᱵᱤᱡ ᱫᱚ ᱠᱤᱱᱛᱩ ᱟᱵᱚᱣᱟᱜ ᱦᱚᱠ ᱟᱹᱭᱫᱟᱹᱨ ᱵᱟᱝᱵᱚᱱ ᱧᱟᱢᱟ᱾ ᱵᱷᱟᱨᱚᱛ ᱨᱮᱭᱟᱜ ᱱᱤᱛᱚᱜᱟᱜ ᱡᱟᱦᱟᱸ ᱚᱵᱚᱥᱛᱷᱟ, ᱵᱷᱟᱨᱚᱛ ᱨᱮᱭᱟᱜ ᱡᱟᱦᱟᱸ ᱠᱟᱴᱷᱟᱢᱳ, ᱱᱚᱣᱟ ᱞᱮᱠᱟᱛᱮ ᱟᱵᱚᱣᱟᱜ ᱦᱚᱠ ᱟᱹᱭᱫᱟᱹᱨ ᱧᱟᱢ ᱨᱮᱱᱟᱜ ᱡᱚᱛᱚ ᱠᱷᱚᱱᱟᱜ ᱢᱟᱨᱟᱝ ᱡᱟᱦᱟᱸ ᱥᱚᱨᱮᱥ ᱡᱟᱦᱟᱸ ᱚᱱᱟ ᱰᱟᱦᱟᱨ ᱠᱟᱱᱟ, ᱚᱱᱟ ᱫᱚ ᱦᱩᱭᱩᱜ ᱠᱟᱱᱟ ᱨᱟᱡᱽᱟᱹᱨᱤ ᱛᱟᱞᱟ ᱛᱮᱜᱮ ᱟᱵᱚ ᱚᱱᱟ ᱵᱚᱱ ᱧᱟᱢ ᱫᱟᱲᱮᱭᱟᱜᱼᱟ᱾ ᱚᱱᱟᱛᱮ ᱱᱤᱛᱚᱜ ᱵᱷᱟᱨᱚᱛ ᱫᱤᱥᱚᱢ ᱨᱮ ᱥᱟᱱᱛᱟᱲ ᱠᱚᱣᱟᱜ ᱥᱮ ᱟᱹᱫᱤᱵᱟᱹᱥᱤ ᱠᱚᱣᱟᱜ ᱨᱟᱡᱽᱟᱹᱨᱤ ᱫᱚᱞ ᱟᱭᱢᱟ ᱜᱟᱱ ᱵᱮᱱᱟᱜ ᱠᱟᱱᱟ, ᱟᱨ ᱚᱱᱟ ᱠᱚᱨᱮ ᱦᱚᱸ ᱥᱮᱞᱮᱫᱚᱜ ᱨᱮᱭᱟᱜ ᱞᱟᱹᱠᱛᱤ ᱢᱮᱱᱟᱜ ᱟᱠᱟᱫᱟ, ᱨᱟᱡᱽᱟᱹᱨᱤ ᱨᱮᱭᱟᱜ ᱜᱮᱭᱟᱱ ᱟᱨᱡᱟᱣ ᱨᱮᱱᱟᱜ ᱞᱟᱹᱠᱛᱤ ᱢᱮᱱᱟᱜ ᱟᱠᱟᱫᱟ, ᱥᱮ ᱨᱟᱡᱽᱟᱹᱨᱤ ᱥᱮᱫ ᱛᱮ ᱥᱚᱪᱮᱛᱚᱱᱚᱜ ᱨᱮᱱᱟᱜ ᱞᱟᱹᱠᱛᱤ ᱢᱮᱱᱟᱜ ᱟᱠᱟᱫᱟ᱾ ᱱᱤᱛᱚᱜ ᱟᱵᱚᱣᱟᱜ ᱨᱟᱡᱽᱟᱹᱨᱤ ᱫᱚᱞ ᱛᱟᱦᱮᱱ ᱵᱟᱝ ᱛᱟᱦᱮᱱ, ᱢᱮᱱᱠᱷᱟᱱ ᱡᱟᱦᱟᱸ ᱨᱟᱡᱽᱟᱹᱨᱤ ᱫᱚᱞ ᱨᱮ ᱟᱵᱚᱨᱮᱱ ᱱᱮᱛᱟ ᱠᱚᱠᱚ ᱪᱟᱞᱟᱜᱼᱟ, ᱩᱱᱠᱩ ᱡᱟᱛᱮ ᱥᱮᱪᱮᱫᱟᱱ ᱱᱮᱛᱟ ᱠᱚ ᱦᱩᱭᱩᱜ ᱢᱟ, ᱥᱚᱝᱵᱤᱫᱷᱟᱱ ᱨᱮᱭᱟᱜ ᱠᱟᱛᱷᱟ ᱠᱚ ᱵᱟᱲᱟᱭ ᱢᱟ, ᱟᱹᱭᱤᱱ ᱠᱟᱹᱱᱩᱱ ᱨᱮᱱᱟᱜ ᱠᱟᱛᱷᱟ ᱵᱟᱲᱟᱭ ᱛᱟᱦᱮᱱ ᱛᱟᱠᱚ ᱢᱟ, ᱛᱚᱵᱮ ᱟᱹᱱᱤᱡ ᱜᱮ ᱟᱵᱚᱣᱟᱜ ᱦᱚᱠ ᱟᱹᱭᱫᱟᱹᱨ ᱵᱚᱱ ᱧᱟᱢ ᱫᱟᱲᱮᱭᱟᱜᱼᱟ᱾ ᱱᱤᱛᱚᱜ ᱵᱷᱳᱴ ᱮᱢ ᱛᱟᱞᱟᱛᱮ ᱟᱵᱚ ᱢᱤᱫᱴᱮᱱ ᱥᱚᱨᱠᱟᱨ ᱵᱚᱱ ᱵᱮᱱᱟᱣᱮᱭᱟ, ᱟᱨ ᱱᱚᱣᱟ ᱥᱚᱨᱠᱟᱨ ᱡᱟᱦᱟᱸ ᱵᱷᱳᱴ ᱮᱢ ᱨᱮᱱᱟᱜ ᱡᱟᱦᱟᱸ ᱵᱮᱵᱚᱥᱛᱷᱟ, ᱱᱚᱣᱟ ᱦᱚᱸ ᱥᱚᱝᱵᱤᱫᱷᱟᱱ ᱨᱮᱱᱟᱜ ᱟᱹᱨᱤ ᱛᱮᱜᱮ ᱵᱮᱱᱟᱣ ᱟᱠᱟᱱᱟ᱾ ᱟᱨ ᱱᱚᱣᱟ ᱥᱚᱝᱵᱤᱫᱷᱟᱱ ᱟᱹᱨᱤ ᱨᱮ ᱱᱚᱰᱮ 5 ᱥᱮᱨᱢᱟ ᱛᱟᱭᱚᱢ ᱛᱟᱭᱚᱢ ᱵᱷᱳᱴ ᱦᱩᱭᱩᱜ ᱨᱮᱭᱟᱜ ᱠᱟᱛᱷᱟ ᱞᱟᱹᱭ ᱠᱟᱱᱟ᱾ ᱱᱚᱣᱟ 5 ᱥᱮᱨᱢᱟ ᱛᱟᱭᱚᱢ ᱛᱟᱭᱚᱢ ᱫᱚ ᱪᱮᱫᱟᱜ? ᱠᱟᱨᱚᱱ ᱥᱚᱝᱵᱤᱫᱷᱟᱱ ᱡᱟᱦᱟᱸᱭ ᱠᱚ ᱵᱮᱱᱟᱣ ᱞᱮᱫᱟ, ᱩᱱᱠᱩ ᱠᱚ ᱩᱭᱦᱟᱹᱨ ᱵᱷᱟᱵᱽᱱᱟ ᱞᱮᱫᱟ, ᱢᱤᱫᱴᱮᱱ ᱥᱚᱨᱠᱟᱨ ᱡᱩᱫᱤ ᱩᱛᱱᱟᱹᱣ ᱨᱮᱱᱟᱜ ᱠᱟᱹᱢᱤ ᱨᱮᱱᱟᱜ ᱤᱪᱪᱷᱟᱹ ᱢᱮᱱᱟᱜ ᱛᱟᱭᱟ, 5 ᱥᱮᱨᱢᱟ ᱵᱷᱤᱛᱨᱤ ᱛᱮᱜᱮᱭ ᱠᱟᱹᱢᱤ ᱫᱟᱲᱮᱭᱟᱜᱼᱟ᱾ ᱢᱮᱱᱠᱷᱟᱱ 5 ᱥᱮᱨᱢᱟ ᱵᱷᱤᱛᱨᱤ ᱛᱮ ᱩᱱᱤ ᱡᱩᱫᱤ ᱱᱟᱯᱟᱭ ᱱᱟᱯᱟᱭ ᱵᱟᱭ ᱠᱟᱹᱢᱤᱭᱟ, ᱛᱟᱦᱚᱞᱮ ᱠᱷᱟᱱ ᱩᱱᱤ ᱥᱚᱨᱠᱟᱨ ᱫᱚ ᱵᱷᱳᱴ ᱮᱢ ᱛᱟᱞᱟᱛᱮ ᱵᱚᱫᱚᱞ ᱞᱟᱹᱠᱛᱤ ᱠᱟᱱᱟ᱾ ᱡᱟᱦᱟᱸ ᱛᱤᱱᱟᱹᱜ ᱥᱮᱪᱮᱫᱟᱱ ᱡᱟᱭᱜᱟ, ᱥᱮᱪᱮᱫᱟᱱ ᱯᱚᱱᱚᱛ ᱠᱚ ᱢᱮᱱᱟᱜ ᱟᱠᱟᱫᱟ, ᱥᱮᱪᱮᱫᱟᱱ ᱫᱤᱥᱚᱢ ᱠᱚ ᱢᱮᱱᱟᱜ ᱟᱠᱟᱫᱟ, ᱚᱱᱟ ᱨᱮᱭᱟᱜ ᱱᱟᱜᱟᱢ ᱡᱩᱫᱤ ᱵᱚᱱ ᱧᱮᱞᱟ, ᱚᱱᱟ ᱠᱚ ᱡᱟᱭᱜᱟ ᱨᱮᱫᱚ 5 ᱥᱮᱨᱢᱟ ᱟᱨ ᱵᱟᱝᱠᱷᱟᱱ 10 ᱥᱮᱨᱢᱟ ᱯᱚᱨᱮ ᱯᱚᱨᱮ ᱜᱮ ᱥᱚᱨᱠᱟᱨᱮ ᱵᱚᱫᱚᱞᱚᱜᱼᱟᱭ᱾ ᱟᱨ ᱥᱚᱨᱠᱟᱨ ᱵᱚᱫᱚᱞᱚᱜ ᱛᱮ ᱚᱱᱟ ᱠᱚᱨᱮᱱᱟᱜ ᱩᱛᱱᱟᱹᱣ ᱟᱹᱰᱤ ᱱᱟᱯᱟᱭ ᱛᱮ ᱦᱩᱭᱩᱜ ᱠᱟᱱᱟ᱾ ᱚᱱᱟᱛᱮ ᱟᱨ ᱱᱚᱰᱮ ᱯᱚᱪᱷᱤᱢ ᱵᱟᱝᱞᱟ ᱨᱮᱭᱟᱜ ᱠᱟᱛᱷᱟ ᱡᱩᱫᱤ ᱟᱵᱚ ᱵᱚᱱ ᱧᱮᱞᱟ, ᱱᱤᱛᱚᱜ ᱱᱚᱰᱮ ᱵᱤᱫᱷᱟᱱ ᱥᱚᱵᱷᱟ ᱨᱮᱭᱟᱜ ᱵᱟᱪᱷᱱᱟᱣ ᱦᱩᱭᱩᱜ ᱠᱟᱱᱟ᱾ ᱱᱚᱰᱮ ᱡᱟᱦᱟᱸᱭ ᱱᱤᱛᱚᱜ ᱥᱚᱨᱠᱟᱨ ᱢᱮᱱᱟᱜ ᱟᱠᱟᱫᱮᱭᱟ, ᱩᱱᱤ TMC ᱥᱚᱨᱠᱟᱨ, ᱱᱩᱭ ᱫᱚ ᱪᱟᱞᱟᱣᱮᱱ 15 ᱥᱮᱨᱢᱟ ᱫᱷᱩᱨᱤᱭᱟᱹ ᱱᱚᱰᱮ ᱢᱮᱱᱟᱜ ᱟᱠᱟᱫᱮᱭᱟ᱾ ᱡᱟᱦᱟᱸ ᱚᱠᱛᱚ ᱨᱮ 2011 ᱥᱟᱞ ᱨᱮ ᱱᱚᱰᱮ ᱯᱚᱪᱷᱤᱢ ᱵᱟᱝᱞᱟ ᱨᱮ ᱥᱚᱨᱠᱟᱨ ᱵᱚᱫᱚᱞ ᱦᱩᱭᱮᱱᱟ, ᱚᱱᱟ ᱚᱠᱛᱚ ᱨᱮ ᱡᱷᱚᱛᱚ ᱦᱚᱲ ᱟᱵᱚ ᱵᱚᱱ ᱠᱩᱨᱩᱢᱩᱴᱩ ᱞᱮᱫᱟ ᱡᱮ ᱵᱟᱢᱯᱷᱨᱚᱱᱴ ᱥᱚᱨᱠᱟᱨ 35 ᱥᱮ 34 ᱵᱚᱪᱷᱚᱨ ᱦᱟᱹᱵᱤᱡ ᱮ ᱨᱟᱡᱽᱯᱟᱴ ᱮ ᱪᱟᱞᱟᱣ ᱟᱠᱟᱫᱟᱭ, ᱢᱮᱱᱠᱷᱟᱱ ᱚᱱᱠᱟ ᱞᱮᱠᱟ ᱩᱛᱱᱟᱹᱣ ᱵᱟᱝ ᱦᱩᱭ ᱠᱟᱱᱟ᱾ ᱚᱱᱟᱛᱮ ᱟᱵᱚ ᱥᱚᱨᱠᱟᱨ ᱵᱚᱱ ᱵᱚᱫᱚᱞ ᱟᱠᱟᱫᱮᱭᱟ᱾ ᱢᱮᱱᱠᱷᱟᱱ TMC ᱥᱚᱨᱠᱟᱨ ᱦᱮᱡ ᱠᱟᱛᱮ ᱱᱚᱰᱮ ᱯᱳᱭᱞᱳ ᱡᱟᱦᱟᱸ 5 ᱥᱮᱨᱢᱟ ᱛᱟᱦᱮᱸ ᱠᱟᱱᱟ ᱥᱮ 10 ᱥᱮᱨᱢᱟ ᱛᱟᱦᱮᱸ ᱠᱟᱱᱟ, ᱟᱹᱰᱤ ᱱᱟᱯᱟᱭᱮ ᱠᱟᱹᱢᱤ ᱠᱟᱫᱟᱭ, ᱩᱛᱱᱟᱹᱣ ᱨᱮᱭᱟᱜ ᱠᱟᱹᱢᱤ ᱠᱟᱫᱟᱭ᱾ ᱢᱮᱱᱠᱷᱟᱱ ᱤᱧᱟᱹᱜ ᱢᱮᱫ ᱛᱮ ᱢᱩᱪᱟᱹᱫ 5 ᱥᱮᱨᱢᱟ, 2021 ᱥᱟᱞ ᱠᱷᱚᱱ 2026 ᱥᱟᱞ ᱦᱟᱹᱵᱤᱡ ᱨᱮᱭᱟᱜ ᱡᱟᱦᱟᱸ ᱴᱤᱱᱤᱭᱚᱨ ᱛᱟᱦᱮᱸ ᱠᱟᱱ ᱛᱟᱭᱟ ᱱᱩᱭ ᱴᱤᱮᱢᱥᱤ ᱥᱚᱨᱠᱟᱨᱟᱜ, ᱱᱚᱣᱟ ᱚᱠᱛᱚ ᱨᱮᱫᱚ ᱩᱱᱤ ᱫᱚ ᱠᱤᱱᱛᱩ ᱪᱮᱫ ᱦᱚᱸ ᱚᱱᱠᱟ ᱞᱮᱠᱟᱱᱟᱜ ᱵᱟᱭ ᱠᱟᱹᱢᱤ ᱫᱟᱲᱮ ᱠᱟᱣᱫᱟ ᱥᱮ ᱠᱟᱹᱢᱤ ᱨᱮᱭᱟᱜ ᱤᱪᱪᱷᱟᱹ ᱜᱮ ᱵᱟᱝ ᱥᱮᱴᱮᱨ ᱟᱠᱟᱱ ᱛᱟᱭᱟ᱾ ᱟᱹᱰᱤ ᱡᱟᱭᱜᱟ ᱨᱮᱜᱮ ᱵᱷᱟᱥᱚᱱ ᱠᱚᱨᱮ ᱱᱮᱛᱟ ᱢᱚᱱᱛᱨᱤ ᱠᱚᱠᱚ ᱢᱮᱱ ᱟᱠᱟᱫᱟ, ᱮᱢᱚᱱ ᱪᱮᱫ ᱥᱤᱨᱟᱹ ᱢᱚᱱᱛᱨᱤ ᱦᱚᱸᱭ ᱢᱮᱱ ᱟᱠᱟᱫᱟ ᱵᱮᱝᱜᱚᱞ ᱨᱮᱱ, ᱡᱮ ᱟᱹᱫᱤᱵᱟᱹᱥᱤ ᱠᱚᱣᱟᱜ ᱤᱧ ᱡᱷᱚᱛᱚᱧ ᱠᱟᱹᱢᱤ ᱠᱟᱫᱟ, ᱡᱷᱚᱛᱚᱧ ᱠᱟᱹᱢᱤ ᱯᱩᱨᱟᱹᱣ ᱠᱟᱫᱟ᱾ ᱛᱚ ᱱᱚᱝᱠᱟᱱᱟᱜ ᱠᱟᱛᱷᱟ ᱡᱩᱫᱤ ᱥᱤᱨᱟᱹ ᱢᱚᱱᱛᱨᱤ ᱞᱟᱹᱭᱟᱭ, ᱛᱟᱨ ᱢᱟᱱᱮ ᱵᱩᱡᱷᱟᱹᱜ ᱠᱟᱱᱟ ᱡᱮ ᱩᱱᱤ ᱫᱚ ᱟᱫᱚ ᱠᱟᱹᱢᱤ ᱨᱮᱭᱟᱜ ᱪᱮᱫ ᱦᱚᱸ ᱵᱟᱹᱱᱩᱜ ᱟᱠᱟᱫ ᱛᱟᱭᱟ᱾ ᱚᱱᱟᱛᱮ ᱥᱮᱪᱮᱫ ᱟᱱ ᱢᱟᱹᱱᱢᱤ ᱞᱮᱠᱟᱛᱮ ᱥᱚᱨᱠᱟᱨ ᱵᱚᱫᱚᱞ ᱞᱟᱹᱠᱛᱤ ᱠᱟᱱ ᱛᱟᱵᱚᱱᱟ᱾ ᱛᱮᱦᱮᱧ ᱴᱤᱮᱢᱥᱤ ᱥᱚᱨᱠᱟᱨ ᱱᱚᱰᱮ ᱟᱹᱰᱤ ᱡᱟᱦᱟᱸ ᱛᱤᱱᱟᱹᱜ ᱠᱟᱹᱢᱤ ᱠᱟᱫᱟᱭ, ᱱᱚᱣᱟ ᱟᱯᱮ ᱯᱮ ᱧᱮᱞ ᱫᱟᱲᱮᱭᱟᱜᱼᱟ ᱢᱩᱪᱟᱹᱫ 5 ᱥᱮᱨᱢᱟ ᱨᱮ ᱪᱮᱫ ᱠᱚ ᱦᱩᱭ ᱠᱟᱱᱟ, ᱪᱟᱹᱠᱨᱤ ᱵᱟᱹᱠᱨᱤ ᱨᱮᱱᱟᱜ ᱪᱮᱫ ᱚᱵᱚᱥᱛᱷᱟ, ᱱᱚᱰᱮ ᱪᱟᱹᱠᱨᱤ ᱵᱟᱹᱠᱨᱤ ᱥᱟᱶᱛᱮ ᱠᱚᱞᱠᱟᱨᱠᱷᱟᱱᱟ ᱥᱟᱶᱛᱮ ᱪᱮᱫ ᱞᱮᱠᱟ ᱱᱚᱰᱮ ᱛᱤᱨᱞᱟᱹ ᱠᱚᱠᱚ ᱱᱟᱦᱟᱪᱟᱨ ᱦᱚᱪᱚᱜ ᱠᱟᱱᱟ, ᱱᱚᱣᱟ ᱠᱚᱢᱟ ᱢᱮᱫ ᱥᱟᱢᱟᱝ ᱨᱮᱯᱮ ᱧᱮᱞ ᱟᱠᱟᱫ ᱜᱮᱭᱟ᱾ ᱚᱱᱟ ᱠᱚᱛᱮ ᱛᱟᱭᱚᱢ ᱫᱟᱨᱟᱢ ᱦᱚᱭᱛᱳ ᱡᱟᱦᱟᱱᱟᱜ ᱞᱟᱹᱭ ᱨᱮᱭᱟᱜ ᱛᱟᱦᱮᱱ ᱠᱷᱟᱡ ᱤᱧ ᱞᱟᱹᱭᱟ᱾ ᱢᱮᱱᱠᱷᱟᱱ ᱤᱧᱟᱹᱜ ᱢᱮᱫ ᱛᱮᱫᱚ ᱱᱚᱣᱟ 5 ᱥᱮᱨᱢᱟ ᱨᱮᱫᱚ ᱠᱤᱱᱛᱩ ᱡᱟᱦᱟᱸ ᱛᱤᱱᱟᱹᱜ ᱟᱥ ᱟᱵᱚ ᱵᱚᱱ ᱫᱚᱦᱚ ᱞᱮᱫᱟ, ᱚᱱᱠᱟ ᱫᱚ ᱠᱤᱱᱛᱩ ᱵᱟᱝ ᱧᱟᱢ ᱟᱠᱟᱱᱟ᱾ ᱟᱨ ᱱᱚᱣᱟ 5 ᱥᱮᱨᱢᱟ ᱨᱮᱫᱚ ᱚᱱᱠᱟ ᱪᱮᱫ ᱦᱚᱸ ᱵᱟᱝ ᱠᱟᱹᱢᱤ ᱠᱟᱱᱟ᱾ ᱡᱟᱦᱟᱸ ᱛᱤᱱᱟᱹᱜ ᱦᱩᱭ ᱠᱟᱱᱟ, ᱪᱟᱹᱠᱨᱤ ᱡᱟᱦᱟᱸᱭ ᱠᱚᱣᱟᱜ ᱪᱟᱞᱟᱣ ᱟᱠᱟᱱ ᱛᱟᱠᱚᱣᱟ, ᱩᱱᱠᱩᱣᱟᱜ ᱞᱤᱥᱴ ᱩᱰᱩᱝ ᱠᱟᱱᱟ᱾ ᱟᱨ ᱯᱩᱨᱟᱹ ᱯᱚᱪᱷᱤᱢ ᱵᱟᱝᱞᱟ ᱨᱮᱭᱟᱜ ᱜᱚᱴᱟ ᱯᱚᱱᱚᱛ ᱨᱮᱜᱮ ᱮᱠᱮᱨ ᱯᱚᱨ ᱮᱠ ᱛᱤᱨᱞᱟᱹ ᱠᱚᱠᱚ ᱱᱟᱦᱟᱪᱟᱨ ᱦᱚᱪᱚ ᱟᱠᱟᱱᱟ, ᱜᱚᱡ ᱦᱚᱪᱚ ᱟᱠᱟᱱᱟ ᱠᱚ, ᱛᱟᱛᱮ ᱨᱟᱢᱯᱩᱨᱦᱟᱴ ᱨᱮᱱ ᱠᱩᱭᱰᱤ ᱢᱤᱨᱩ ᱦᱩᱭᱩᱜ ᱥᱮ ᱟᱨᱦᱚᱸ ᱮᱴᱟᱜ ᱮᱴᱟᱜ ᱡᱟᱭᱜᱟ ᱨᱮᱱ ᱡᱟᱦᱟᱸᱭ ᱜᱮᱠᱚ ᱦᱩᱭᱩᱜ᱾ ᱛᱚ ᱱᱚᱝᱠᱟ ᱞᱮᱠᱟ ᱠᱟᱛᱮ ᱥᱚᱨᱠᱟᱨ ᱱᱤᱛᱚᱜ ᱫᱚ ᱵᱮᱨᱛᱷᱚ ᱠᱟᱱᱟᱭ, ᱤᱧᱟᱹᱜ ᱢᱮᱫ ᱛᱮᱫᱚ ᱥᱚᱨᱠᱟᱨᱮ ᱵᱮᱨᱛᱷᱚ ᱠᱟᱱᱟᱭ, ᱱᱩᱭ ᱵᱚᱫᱚᱞ ᱫᱚᱨᱠᱟᱨ ᱠᱟᱱᱟ᱾ ᱡᱟᱦᱟᱸᱭ ᱜᱮ ᱦᱤᱡᱩᱜ, ᱱᱩᱭ ᱵᱚᱫᱚᱞ ᱫᱚᱨᱠᱟᱨ ᱠᱟᱱᱟ᱾ ᱡᱟᱦᱟᱸᱭ ᱟᱯᱮ ᱥᱚᱨᱮᱥ ᱯᱮ ᱢᱚᱱᱮᱭᱮ ᱠᱟᱱᱟ, ᱩᱱᱤᱜᱮ ᱵᱷᱳᱴ ᱮᱢᱟᱭ ᱯᱮ, ᱛᱚᱵᱮ ᱵᱚᱫᱚᱞ ᱫᱚᱨᱠᱟᱨ ᱠᱟᱱᱟ᱾ ᱛᱚᱵᱮ ᱚᱱᱟ ᱥᱟᱶᱛᱮ ᱟᱨᱦᱚᱸᱧ ᱞᱟᱹᱭ ᱛᱚᱨᱟᱭᱟ, ᱡᱟᱦᱟᱸᱭ ᱥᱚᱨᱠᱟᱨ ᱡᱩᱫᱤ ᱵᱚᱫᱚᱞ ᱠᱟᱛᱮ ᱦᱤᱡᱩᱜ ᱟᱨ ᱵᱟᱭ ᱦᱤᱡᱩᱜ, ᱢᱮᱱᱠᱷᱟᱱ ᱵᱚᱫᱚᱞ ᱫᱚᱭ ᱵᱚᱫᱚᱞᱚᱜ ᱜᱮᱭᱟ, ᱛᱮᱦᱮᱧᱮ ᱵᱚᱫᱚᱞᱚᱜᱼᱟᱭ, ᱵᱟᱝᱠᱷᱟᱱ 5 ᱥᱮᱨᱢᱟ ᱯᱚᱨᱮ ᱵᱚᱫᱚᱞᱚᱜᱼᱟᱭ᱾ ᱢᱮᱱᱠᱷᱟᱱ ᱵᱚᱫᱚᱞ ᱯᱚᱨᱮ ᱦᱚᱸ ᱡᱟᱦᱟᱸᱭ ᱥᱚᱨᱠᱟᱨᱮ ᱦᱤᱡᱩᱜᱼᱟᱭ, ᱩᱱᱤ ᱦᱚᱸ ᱡᱟᱦᱟᱸ ᱛᱤᱱ ᱫᱤᱱ ᱵᱷᱟᱜᱮ ᱠᱟᱹᱢᱤᱭᱟᱭ, ᱩᱱᱟᱹᱜ ᱫᱤᱱ ᱜᱮ ᱵᱷᱳᱴ ᱮᱢ ᱫᱚᱨᱠᱟᱨ ᱠᱟᱱᱟ᱾ 5 ᱥᱮᱨᱢᱟ, 10 ᱥᱮᱨᱢᱟ ᱦᱟᱹᱵᱤᱡ ᱧᱮᱞᱮ ᱦᱩᱭᱩᱜᱼᱟ ᱪᱮᱫ ᱮ ᱠᱟᱹᱢᱤᱭᱮᱫᱟᱭ᱾ ᱛᱚᱵᱮ ᱚᱱᱟ ᱯᱚᱨᱮ ᱡᱩᱫᱤ ᱟᱨᱚ ᱩᱱᱤ ᱧᱮᱞᱚᱜᱼᱟ ᱡᱮ ᱩᱱᱤ ᱦᱚᱸ ᱵᱷᱟᱜᱮ ᱵᱟᱝ ᱮ ᱠᱟᱹᱢᱤᱭᱮᱫᱟᱭ, ᱛᱟᱦᱚᱞᱮ ᱠᱷᱟᱱ ᱩᱱᱤ ᱥᱚᱨᱠᱟᱨ ᱦᱚᱸ ᱵᱚᱫᱚᱞ ᱞᱟᱹᱠᱛᱤ ᱠᱟᱱᱟ᱾ ᱛᱚ ᱱᱚᱝᱠᱟ ᱞᱮᱠᱟ ᱛᱮᱜᱮ 5 ᱥᱮᱨᱢᱟ ᱟᱨ ᱡᱳᱨ ᱨᱮᱱᱟᱜ 10 ᱥᱮᱨᱢᱟ ᱯᱚᱨᱮ ᱯᱚᱨᱮ ᱜᱮ ᱥᱚᱨᱠᱟᱨ ᱵᱚᱫᱚᱞ ᱞᱟᱹᱠᱛᱤ ᱠᱟᱱᱟ᱾ ᱛᱚᱵᱮ ᱟᱹᱱᱤᱡ ᱜᱮ ᱟᱵᱚ ᱡᱟᱦᱟᱸ ᱠᱚᱵᱚᱱ ᱠᱷᱚᱡᱚᱜ ᱠᱟᱱᱟ, ᱫᱤᱥᱩᱣᱟᱹ ᱠᱚ ᱡᱟᱦᱟᱸ ᱠᱚᱵᱚᱱ ᱠᱷᱚᱡᱚᱜ ᱠᱟᱱᱟ, ᱩᱛᱱᱟᱹᱣ ᱡᱟᱦᱟᱸ ᱞᱮᱠᱟ ᱵᱚᱱ ᱠᱷᱚᱡᱚᱜ ᱠᱟᱱᱟ, ᱚᱱᱟ ᱠᱚ ᱱᱟᱯᱟᱭ ᱛᱮ ᱦᱩᱭ ᱫᱟᱲᱮᱭᱟᱜᱼᱟ᱾ ᱟᱨ ᱚᱱᱟ ᱞᱮᱠᱟ ᱛᱮᱜᱮ ᱱᱩᱭ ᱰᱚᱠᱴᱚᱨ ᱵᱤ ᱟᱨ ᱟᱢᱵᱮᱫᱠᱚᱨ ᱥᱮ ᱚᱱᱟ ᱚᱠᱛᱚ ᱨᱮᱱ ᱡᱟᱦᱟᱸᱭ ᱜᱟᱹᱠᱷᱩᱲᱟᱱ ᱠᱚᱠᱚ ᱛᱟᱦᱮᱸ ᱠᱟᱱᱟ, ᱱᱚᱣᱟ 5 ᱥᱮᱨᱢᱟ ᱛᱟᱭᱚᱢ ᱛᱟᱭᱚᱢ ᱵᱷᱳᱴ ᱨᱮᱭᱟᱜ ᱡᱟᱦᱟᱸ ᱥᱤᱥᱴᱮᱢ, ᱚᱱᱟ ᱠᱚ ᱞᱟᱹᱜᱩ ᱞᱮᱫᱟ, ᱡᱟᱛᱮ ᱟᱵᱚ ᱵᱚᱱ ᱰᱤᱥᱟᱭᱤᱰ ᱫᱟᱲᱮᱭᱟᱜ ᱢᱟ, ᱟᱵᱚ ᱵᱚᱱ ᱴᱷᱟᱲᱚ ᱜᱚᱴᱟ ᱫᱟᱲᱮᱭᱟᱜ ᱢᱟ ᱥᱮ ᱱᱩᱭ ᱥᱚᱨᱠᱟᱨ ᱵᱚᱱ ᱫᱚᱦᱚᱭᱮᱭᱟ ᱥᱮ ᱵᱟᱝ᱾ ᱱᱤᱛᱚᱜ ᱚᱠᱛᱚ ᱥᱮᱴᱮᱨ ᱟᱠᱟᱱᱟ ᱜᱩᱱᱤ ᱵᱷᱟᱹᱵᱤ ᱨᱮᱱᱟᱜ᱾ ᱟᱨ ᱪᱟᱹᱠᱨᱤ ᱵᱟᱹᱠᱨᱤ ᱵᱟᱝ ᱛᱟᱦᱮᱱ ᱠᱷᱟᱱ ᱫᱚ ᱟᱵᱚᱣᱟᱜ ᱞᱟᱦᱟᱱᱛᱤ ᱵᱟᱝ ᱦᱩᱭᱩᱜᱼᱟ᱾ ᱱᱚᱣᱟ ᱵᱷᱟᱛᱟ ᱧᱟᱢ ᱠᱟᱛᱮ ᱫᱚ ᱠᱤᱱᱛᱩ ᱪᱮᱫ ᱦᱚᱸ ᱵᱟᱝ ᱦᱩᱭᱩᱜᱼᱟ, ᱱᱚᱣᱟ ᱫᱚ ᱵᱮᱠᱟᱨ ᱜᱮᱭᱟ᱾ ᱡᱟᱦᱟᱸ ᱛᱤᱱ ᱦᱟᱹᱵᱤᱡ ᱟᱵᱚᱨᱮᱱ ᱡᱩᱣᱟᱹᱱ ᱠᱚ, ᱥᱮᱪᱮᱫᱟᱱ ᱡᱩᱣᱟᱹᱱ ᱠᱚ ᱪᱟᱹᱠᱨᱤ ᱵᱟᱹᱠᱨᱤ ᱵᱟᱝ ᱠᱚ ᱧᱟᱢᱮᱫ, ᱩᱱᱠᱩᱣᱟᱜ ᱯᱞᱮᱥᱢᱮᱱᱴ ᱱᱟᱯᱟᱭ ᱡᱟᱭᱜᱟ ᱨᱮ ᱵᱟᱝ ᱦᱩᱭᱩᱜ ᱠᱟᱱ, ᱩᱱᱟᱹᱜ ᱜᱷᱟᱹᱲᱤᱡ ᱟᱵᱚᱣᱟᱜ ᱩᱛᱱᱟᱹᱣ ᱫᱚ ᱵᱟᱝ ᱦᱩᱭ ᱫᱟᱲᱮᱭᱟᱜᱼᱟ᱾ ᱢᱟ ᱮᱱᱠᱷᱟᱱ ᱡᱟᱦᱟᱸ ᱠᱚ ᱠᱟᱛᱷᱟ ᱤᱧᱤᱧ ᱨᱚᱲ ᱠᱮᱫᱟ ᱟᱨ ᱵᱟᱝ ᱱᱚᱣᱟ ᱢᱟᱲᱟᱝ ᱨᱮᱦᱚᱸᱧ ᱨᱚᱲ ᱠᱟᱫᱟ, ᱚᱱᱟ ᱠᱚ ᱥᱚᱜ ᱥᱮᱴᱮᱡ ᱠᱟᱛᱮ, ᱚᱱᱟ ᱠᱚ ᱛᱚᱡᱽᱵᱤᱡᱽ ᱠᱟᱛᱮ, ᱟᱯᱮ ᱟᱯᱮᱭᱟᱜ ᱩᱭᱦᱟᱹᱨ ᱛᱮ ᱡᱟᱦᱟᱸ ᱵᱷᱟᱜᱮ ᱯᱮ ᱢᱚᱱᱮᱭᱟ, ᱚᱱᱠᱟ ᱞᱮᱠᱟ ᱱᱚᱣᱟ ᱵᱷᱳᱴ ᱮᱢ ᱯᱮ᱾ ᱟᱨ ᱵᱷᱳᱴ ᱮᱢ ᱫᱚ ᱡᱷᱚᱛᱚ ᱦᱚᱲᱟᱜ ᱜᱮ ᱚᱫᱷᱤᱠᱟᱨ ᱠᱟᱱᱟ, ᱵᱷᱳᱴ ᱮᱢ ᱫᱚ ᱞᱟᱹᱠᱛᱤ ᱦᱚᱸ ᱠᱟᱱᱟ᱾ ᱵᱷᱳᱴ ᱮᱢ ᱛᱟᱞᱟᱛᱮ ᱟᱵᱚ ᱥᱚᱨᱠᱟᱨ ᱵᱚᱱ ᱵᱮᱱᱟᱣ ᱫᱟᱲᱮᱭᱟᱭᱟ, ᱱᱚᱣᱟ ᱠᱷᱚᱢᱚᱛᱟ ᱢᱮᱱᱟᱜᱼᱟ᱾ ᱱᱚᱝᱠᱟᱱ ᱩᱭᱦᱟᱹᱨ ᱵᱷᱟᱵᱽᱱᱟ ᱨᱮᱭᱟᱜ ᱠᱳᱱᱳ ᱡᱟᱭᱜᱟ ᱜᱮ ᱵᱟᱹᱱᱩᱜᱼᱟ ᱡᱮ ᱤᱧᱟᱹᱜ ᱢᱤᱫᱴᱮᱱ ᱵᱷᱳᱴ ᱛᱮᱫᱚ ᱪᱮᱫ ᱪᱤᱠᱟᱹᱜᱼᱟ, ᱵᱤᱱᱫᱩ ᱵᱤᱱᱫᱩ ᱡᱚᱞ ᱢᱤᱞᱟᱹᱭ ᱥᱤᱱᱫᱷᱩ ᱦᱚᱭ᱾ ᱛᱚ ᱱᱚᱝᱠᱟ ᱞᱮᱠᱟ ᱮᱴᱟᱜ ᱯᱟᱹᱨᱥᱤ ᱛᱮᱠᱚ ᱞᱟᱹᱭ ᱠᱟᱫᱟ᱾ ᱛᱚ ᱚᱱᱠᱟ ᱞᱮᱠᱟ ᱜᱮ ᱢᱤᱢᱤᱫ ᱜᱚᱴᱮᱱ ᱵᱷᱳᱴ ᱨᱮᱱᱟᱜ ᱜᱚᱱᱚᱝ ᱢᱮᱱᱟᱜᱼᱟ᱾ ᱱᱚᱣᱟ ᱢᱤᱢᱤᱫ ᱜᱚᱴᱮᱱ ᱵᱷᱳᱴ ᱡᱟᱦᱟᱸᱭᱟᱜ ᱮᱲᱮ ᱠᱟᱛᱷᱟ ᱛᱮ, ᱵᱩᱞᱟᱹᱣ ᱠᱟᱛᱷᱟ ᱛᱮ ᱮᱴᱟᱜ ᱡᱟᱭᱜᱟ ᱨᱮ ᱟᱞᱚ ᱵᱚᱱ ᱮᱢ ᱢᱟ᱾ ᱟᱵᱚ ᱡᱟᱦᱟᱸᱭ ᱥᱚᱨᱮᱥ ᱵᱚᱱ ᱵᱩᱡᱷᱟᱹᱣᱮ ᱠᱟᱱᱟ, ᱟᱵᱚ ᱡᱟᱦᱟᱸᱭᱴᱟᱜ ᱯᱨᱟᱨᱛᱷᱤ ᱟᱵᱚ ᱵᱚᱱ ᱢᱚᱱᱮᱭᱮ ᱠᱟᱱᱟ ᱡᱮ ᱵᱷᱳᱴ ᱮᱢᱟᱭ ᱠᱷᱟᱱ ᱟᱵᱚᱣᱟᱜ ᱠᱟᱛᱷᱟ ᱵᱤᱫᱷᱟᱱ ᱥᱚᱵᱷᱟ ᱨᱮ ᱨᱟᱠᱟᱵ ᱫᱟᱲᱮᱭᱟᱜᱼᱟᱭ, ᱩᱱᱤᱜᱮ ᱵᱷᱳᱴ ᱵᱚᱱ ᱮᱢᱟᱭᱟ᱾ ᱟᱨ ᱟᱵᱚᱣᱟᱜ ᱮᱞᱟᱠᱟ ᱨᱮ ᱡᱟᱦᱟᱸᱭ ᱮᱢᱮᱞᱮ ᱠᱚ ᱢᱮᱱᱟᱜ ᱠᱚᱣᱟ, ᱱᱤᱛᱚᱜ ᱵᱷᱳᱴ ᱯᱨᱚᱪᱟᱨ ᱠᱚ ᱦᱤᱡᱩᱜ ᱠᱟᱱᱟ, ᱩᱱᱠᱩ ᱠᱩᱞᱤ ᱦᱚᱸ ᱫᱚᱨᱠᱟᱨ ᱠᱟᱱᱟ ᱡᱮ ᱪᱟᱞᱟᱣᱮᱱ 5 ᱥᱮᱨᱢᱟ ᱥᱮ 10 ᱥᱮᱨᱢᱟ ᱥᱮ 15 ᱥᱮᱨᱢᱟ ᱫᱷᱩᱨᱤᱭᱟᱹ ᱟᱢ ᱵᱤᱫᱷᱟᱱ ᱥᱚᱵᱷᱟ ᱨᱮ ᱢᱮᱱᱟᱜ ᱢᱮᱭᱟ, ᱪᱮᱫ ᱪᱮᱫ ᱠᱟᱛᱷᱟᱢ ᱨᱟᱠᱟᱵ ᱟᱠᱟᱫᱟ? ᱟᱨ ᱱᱚᱝᱠᱟ ᱞᱮᱠᱟ ᱠᱟᱛᱮ ᱡᱟᱦᱟᱸᱭ ᱠᱚ ᱧᱮᱞᱟᱵᱚᱱ ᱡᱮ ᱵᱷᱟᱜᱮ ᱠᱚ ᱠᱟᱹᱢᱤ ᱠᱮᱫᱟ ᱟᱵᱚ ᱞᱟᱹᱜᱤᱫ ᱛᱮ, ᱟᱵᱚᱣᱟᱜ ᱥᱳᱥᱟᱭᱴᱤ, ᱟᱵᱚᱣᱟᱜ ᱢᱟᱱᱮ ᱥᱴᱮᱴ ᱥᱮ ᱯᱚᱱᱚᱛ ᱩᱛᱱᱟᱹᱣ ᱞᱟᱹᱜᱤᱫ ᱛᱮ ᱱᱟᱯᱟᱭ ᱠᱚ ᱠᱩᱨᱩᱢᱩᱴᱩ ᱠᱟᱫᱟ, ᱱᱟᱯᱟᱭ ᱠᱚ ᱮᱱᱮᱢ ᱢᱮᱱᱟᱜ ᱛᱟᱠᱚᱣᱟ, ᱩᱱᱠᱩ ᱜᱮ ᱵᱷᱳᱴ ᱵᱚᱱ ᱮᱢᱟ ᱠᱚᱣᱟ᱾ ᱟᱨ ᱡᱩᱫᱤ ᱧᱮᱞᱚᱜᱼᱟ ᱡᱮ ᱩᱱᱠᱩ ᱱᱟᱯᱟᱭ ᱵᱟᱝ ᱠᱚ ᱠᱟᱹᱢᱤ ᱠᱮᱫᱟ, ᱛᱟᱦᱚᱞᱮ ᱩᱱᱠᱩ ᱫᱚᱵᱚᱱ ᱵᱚᱫᱚᱞ ᱠᱚᱣᱟ, ᱩᱱᱠᱩ ᱮᱢᱮᱞᱮ ᱵᱚᱱ ᱵᱚᱫᱚᱞᱮᱭᱟ, ᱟᱨ ᱮᱢᱮᱞᱮ ᱵᱚᱫᱚᱞ ᱞᱮᱱᱠᱷᱟᱱ ᱜᱮ ᱥᱚᱨᱠᱟᱨ ᱦᱚᱸᱭ ᱵᱚᱫᱚᱞᱚᱜᱼᱟ᱾ ᱱᱚᱝᱠᱟ ᱞᱮᱠᱟ ᱠᱟᱛᱮ ᱜᱮ ᱥᱚᱝᱵᱤᱫᱷᱟᱱ ᱨᱮᱱᱟᱜ ᱡᱟᱦᱟᱸ ᱦᱚᱠ ᱟᱹᱭᱫᱟᱹᱨ, ᱰᱚᱠᱴᱚᱨ ᱵᱤ ᱟᱨ ᱟᱢᱵᱮᱫᱠᱚᱨᱟᱜ ᱡᱟᱦᱟᱸ ᱵᱷᱟᱵᱽᱱᱟ, ᱚᱱᱟ ᱟᱵᱚ ᱵᱚᱱ ᱜᱮᱞᱮ ᱵᱤᱞᱤ ᱫᱟᱲᱮᱭᱟᱜᱼᱟ ᱥᱮ ᱚᱱᱟ ᱵᱚᱱ ᱡᱚᱣᱟᱣ ᱫᱟᱲᱮᱭᱟᱜᱼᱟ᱾ ᱟᱨ ᱱᱚᱝᱠᱟ ᱞᱮᱠᱟ ᱠᱟᱛᱮ ᱜᱮ ᱞᱟᱦᱟ ᱥᱮᱫ ᱵᱚᱱ ᱞᱟᱦᱟ ᱪᱟᱞᱟᱣ ᱫᱟᱲᱮᱭᱟᱜᱼᱟ᱾ ᱛᱮᱦᱮᱧᱟᱜ ᱜᱟᱞᱢᱟᱨᱟᱣ ᱱᱚᱰᱮ ᱜᱮᱧ ᱢᱩᱪᱟᱹᱫ ᱮᱫᱟ᱾ ᱪᱮᱫ ᱞᱮᱠᱟ ᱯᱮ ᱵᱩᱡᱷᱟᱹᱣ ᱠᱮᱫᱟ, ᱚᱵᱚᱥᱥᱳᱭ ᱠᱚᱢᱮᱱᱴ ᱠᱟᱛᱮ ᱯᱮ ᱞᱟᱹᱭᱟ᱾ ᱢᱟ ᱥᱟᱱᱟᱢ ᱠᱚ ᱡᱚᱦᱟᱨ᱾